ᱞᱟᱦᱟᱛᱮᱧ ᱤᱥᱟᱹᱭ ᱠᱟᱱ ᱛᱟᱦᱮᱸᱫ, ᱞᱟᱹᱭ ᱢᱟ, ᱥᱟᱹᱨᱤ ᱥᱟᱹᱨᱤ ᱠᱟᱛᱷᱟᱧ ᱞᱟᱹᱭ ᱢᱟ᱾ ᱤᱧ ᱦᱚᱸ ᱤᱥᱟᱹᱭ ᱠᱟᱱ ᱛᱟᱦᱮᱸᱫ, ᱟᱨ ᱥᱮᱛᱟᱜ ᱟᱹᱭᱩᱵ ᱤᱧ ᱡᱤᱥᱩ ᱢᱟᱹᱥᱤ, ᱡᱤᱥᱩ ᱢᱟᱹᱥᱤᱧ ᱧᱩᱢᱮᱫ ᱛᱟᱦᱮᱸᱜᱼᱟ᱾ ᱞᱮᱠᱤᱱ ᱵᱟᱹᱭ ᱵᱟᱹᱭ ᱛᱮ ᱟᱵᱚ ᱡᱮ ᱚᱞ ᱪᱤᱠᱤ ᱫᱚ ᱵᱟᱹᱭ ᱞᱟᱦᱟ ᱪᱟᱞᱟᱜ ᱠᱟᱱᱟ, ᱞᱮᱠᱤᱱ ᱩᱱᱠᱩ ᱚᱞ ᱪᱤᱠᱤ ᱠᱚ ᱵᱤᱨᱳᱫᱷ ᱫᱟ᱾ ᱱᱩᱠᱩ ᱚᱠᱚᱭ ᱠᱟᱱᱟ ᱠᱚ ᱡᱮ ᱠᱚ ᱵᱤᱨᱳᱫᱷ ᱠᱟᱱᱟ? ᱱᱩᱠᱩ ᱫᱚ ᱠᱟᱹᱦᱤ ᱱᱟ ᱠᱟᱹᱦᱤ ᱵᱨᱤᱴᱤᱥ ᱡᱟᱢᱟᱱᱟ ᱨᱮ ᱱᱩᱠᱩ ᱡᱚ ᱤᱝᱨᱮᱡᱽ ᱠᱟᱱ ᱠᱚ, ᱩᱱᱠᱩ ᱠᱟᱱ ᱜᱮᱭᱟ ᱠᱚ᱾ ᱡᱚᱦᱟᱨ, ᱮᱥᱮᱢᱵᱞᱤ ᱞᱟᱭᱤᱵᱷ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱥᱟᱶᱛᱮ ᱢᱮᱱᱟᱜ ᱠᱟᱫᱮᱭᱟ ᱡᱟᱦᱟᱸ ᱫᱚ ᱵᱟᱵᱞᱩ ᱴᱩᱰᱩ ᱜᱚᱝᱠᱮ, ᱟᱵᱚ ᱥᱟᱶᱛᱮ ᱢᱮᱱᱟᱜ ᱠᱟᱫᱮᱭᱟ ᱡᱟᱦᱟᱸ ᱫᱚ ANH Bihar news ᱨᱤᱱᱤᱡ ᱡᱟᱦᱟᱸ ᱳᱱᱟᱨ ᱠᱟᱱᱟᱭ, ᱚᱱᱟ ᱨᱤᱱᱤᱡ ᱢᱤᱫ ᱨᱤᱯᱳᱨᱴᱟᱨ ᱠᱟᱱᱟᱭ᱾ ᱱᱮ ᱜᱷᱟᱹᱲᱤ ᱡᱟᱦᱟᱸ ᱞᱮᱠᱟ ᱥᱳᱥᱟᱞ ᱢᱤᱰᱤᱭᱟ ᱨᱮ ᱪᱚᱨᱪᱟ ᱪᱟᱞᱟᱜ ᱠᱟᱱᱟ, ᱡᱟᱦᱟᱸ ᱞᱮᱠᱟ ᱫᱚ ᱚᱞᱪᱤᱠᱤ ᱵᱤᱨᱳᱫᱷᱤ ᱠᱚ ᱱᱤᱛ ᱠᱚ ᱩᱰᱩᱝᱚᱜ ᱠᱟᱱᱟ ᱟᱨ ᱩᱱᱠᱩ ᱫᱚᱢᱮ ᱡᱟᱹᱥᱛᱤ ᱵᱟᱹᱲᱤᱡ ᱵᱟᱹᱲᱤᱡ ᱠᱟᱛᱷᱟ ᱦᱚᱸᱠᱚ ᱢᱮᱱ ᱮᱫᱟ, ᱵᱮᱰ ᱞᱮᱝᱜᱩᱭᱮᱡᱽ ᱠᱚ ᱵᱮᱵᱚᱦᱟᱨ ᱮᱫᱟ᱾ ᱚᱱᱟ ᱤᱫᱤ ᱠᱟᱛᱮ ᱵᱚᱱ ᱠᱟᱛᱷᱟᱜᱼᱟ᱾ ᱡᱟᱦᱟᱸ ᱞᱮᱠᱟ ᱱᱤᱛ ᱧᱮᱞᱚᱜ ᱠᱟᱱᱟ, ᱡᱟᱦᱟᱸ ᱫᱚ ᱥᱟᱢᱩᱭᱮᱞ ᱥᱚᱨᱮᱱᱟᱜ ᱵᱷᱤᱰᱤᱭᱳ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱥᱟᱱᱛᱟᱞᱤ ᱯᱷᱮᱢᱟᱥ ᱥᱤᱝᱜᱟᱨ ᱥᱤᱝᱨᱟᱹᱭ ᱥᱚᱨᱮᱱ ᱚᱯᱚᱢᱟᱱ ᱠᱟᱛᱮ ᱵᱷᱤᱰᱤᱭᱳᱭ ᱛᱮᱭᱟᱨ ᱟᱠᱟᱫᱟ᱾ ᱚᱞᱪᱤᱠᱤ ᱵᱤᱨᱳᱫᱷ ᱠᱮᱫᱟᱭ, ᱵᱤᱨᱳᱫᱷ ᱠᱮᱫᱟᱭ, ᱚᱱᱟ ᱥᱟᱶᱛᱮ ᱢᱤᱫᱴᱟᱝ ᱥᱤᱝᱜᱟᱨ ᱮ ᱚᱯᱚᱢᱟᱱ ᱠᱮᱫᱮᱭᱟᱭ᱾ ᱱᱚᱜᱼᱚᱭ ᱱᱚᱝᱠᱟ ᱚᱞᱪᱤᱠᱤ ᱵᱤᱨᱳᱫᱷᱤ ᱠᱚ ᱦᱚᱲ ᱚᱯᱚᱢᱟᱱ ᱠᱟᱛᱮ ᱵᱷᱤᱰᱤᱭᱳ ᱠᱚ ᱛᱮᱭᱟᱨ ᱮᱫᱟ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱛᱮᱦᱮᱧ ᱟᱵᱚ ᱥᱟᱶᱛᱮ ᱵᱟᱵᱞᱩ ᱴᱩᱰᱩ ᱜᱚᱝᱠᱮ ᱢᱮᱱᱟᱜ ᱠᱟᱫᱮᱭᱟ᱾ ᱵᱟᱵᱞᱩ ᱴᱩᱰᱩ ᱜᱚᱝᱠᱮ, ᱱᱟᱥᱮᱱᱟᱜ ᱟᱢᱟᱜ ᱩᱯᱨᱩᱢ ᱮᱢ ᱢᱮ, ᱚᱱᱟ ᱛᱟᱭᱚᱢ ᱱᱚᱣᱟ ᱠᱚ ᱤᱫᱤ ᱠᱟᱛᱮ ᱞᱟᱝ ᱠᱟᱛᱷᱟᱜᱼᱟ᱾ ᱦᱮᱸ, ᱥᱟᱱᱟᱢ ᱠᱚ ᱱᱤᱭᱟᱹ SNB live ᱨᱮ ᱥᱟᱱᱟᱢ ᱠᱚ ᱤᱧ ᱛᱚᱨᱚᱯ ᱠᱷᱚᱡ ᱢᱟᱱᱚᱛ ᱡᱚᱦᱟᱨ᱾ ᱟᱨ ᱤᱧᱟᱹᱜ ᱧᱩᱛᱩᱢ ᱫᱚ ᱠᱟᱱᱟ ᱵᱟᱵᱞᱩ ᱴᱩᱰᱩ, ᱟᱨ ᱤᱧ ᱫᱚ ᱢᱤᱫᱴᱮᱱ ᱱᱤᱭᱩᱡᱽ ᱪᱮᱱᱮᱞ ᱤᱧ ᱪᱟᱞᱟᱣ ᱮᱫᱟ, ANH news Bihar ᱞᱮᱠᱟᱛᱮ ᱧᱩᱛᱩᱢ ᱦᱩᱭᱩᱜ ᱠᱟᱱᱟ᱾ ᱟᱫᱚ ᱚᱱᱟᱨᱮ ᱤᱧ ᱚᱱᱚᱨ ᱠᱟᱱᱟ᱾ ᱦᱮᱸ, ᱵᱟᱵᱞᱩ ᱴᱩᱰᱩ ᱜᱚᱝᱠᱮ, ᱦᱳᱭ, ᱡᱟᱦᱟᱸ ᱞᱮᱠᱟ ᱱᱤᱭᱟᱹ ᱜᱷᱟᱹᱲᱤᱡ ᱵᱚᱱ ᱧᱮᱞ ᱮᱫᱟ ᱥᱳᱥᱟᱞ ᱢᱤᱰᱤᱭᱟ ᱨᱮ ᱢᱤᱫ ᱵᱷᱤᱰᱤᱭᱳ ᱫᱚᱢᱮ ᱡᱟᱹᱥᱛᱤ ᱵᱷᱟᱭᱨᱟᱞᱚᱜ ᱠᱟᱱᱟ, ᱡᱟᱦᱟᱸ ᱫᱚ ᱚᱞᱪᱤᱠᱤ ᱵᱤᱨᱳᱫᱷᱤ ᱠᱚᱣᱟᱜ, ᱡᱟᱦᱟᱸ ᱫᱚ ᱢᱤᱫᱴᱟᱝ ᱢᱮᱱᱟᱜ ᱠᱟᱫᱮᱭᱟ, ᱡᱟᱦᱟᱸ ᱫᱚ ᱥᱟᱢᱩᱭᱮᱞ ᱥᱚᱨᱮᱱ ᱧᱩᱛᱩᱢᱮ ᱞᱟᱹᱭᱮᱫ ᱛᱟᱭᱟ, ᱚᱞᱪᱤᱠᱤ ᱵᱤᱨᱳᱫᱷᱤ᱾ ᱚᱱᱟ ᱮᱱᱠᱷᱟᱱ ᱱᱚᱣᱟ ᱵᱷᱤᱰᱤᱭᱳ ᱟᱢ ᱪᱮᱫ ᱞᱮᱠᱟ ᱯᱚᱭᱮᱱᱴ ᱛᱮᱢ ᱧᱮᱞ ᱮᱫᱟ? ᱱᱚᱣᱟ ᱤᱫᱤ ᱠᱟᱛᱮ ᱟᱢᱟᱜ ᱵᱤᱪᱟᱹᱨ ᱫᱷᱟᱨᱟ ᱪᱮᱫ ᱮᱢ ᱥᱚᱫᱚᱨ ᱮᱫᱟ? ᱪᱮᱫ ᱮᱢ ᱞᱟᱹᱭᱟ ᱱᱩᱠᱩ ᱚᱞᱪᱤᱠᱤ ᱵᱤᱨᱳᱫᱷᱤ ᱠᱚ ᱤᱫᱤ ᱠᱟᱛᱮ? ᱫᱮᱠᱷᱳ, ᱡᱮ ᱱᱩᱠᱩ ᱡᱮ ᱠᱚ ᱵᱤᱨᱳᱫᱷ ᱫᱟ ᱡᱟᱦᱟᱱᱟᱜ ᱜᱮ, ᱟᱵᱚ ᱥᱟᱱᱛᱷᱟᱞᱤ, ᱡᱟᱦᱟᱸ ᱥᱟᱱᱛᱷᱟᱞ ᱡᱟᱜᱟᱛ ᱨᱮ ᱥᱮ ᱥᱟᱱᱛᱷᱟᱞ ᱯᱟᱨᱜᱟᱱᱟ ᱨᱮ, ᱛᱚ ᱱᱤᱝᱠᱟ ᱦᱩᱭᱩᱜ ᱠᱟᱱᱟ, ᱛᱚ ᱠᱟᱹᱦᱤ ᱱᱟ ᱠᱟᱹᱦᱤ ᱟᱵᱚ ᱥᱟᱱᱛᱷᱟᱞ ᱥᱚᱢᱟᱡᱽ ᱨᱮ ᱜᱟᱞᱟᱛ ᱦᱩᱭᱩᱜ ᱠᱟᱱᱟ᱾ ᱪᱮᱫᱟᱜ ᱜᱟᱞᱟᱛ ᱦᱩᱭᱩᱜ ᱠᱟᱱᱟ? ᱱᱤᱛᱚᱜ ᱟᱵᱚ ᱞᱟᱦᱟ ᱪᱟᱞᱟᱜ ᱠᱟᱱᱟ ᱵᱚᱱ ᱵᱟᱹᱭ ᱵᱟᱹᱭ, ᱥᱴᱮᱯ ᱵᱟᱭ ᱥᱴᱮᱯ, ᱞᱮᱠᱤᱱ ᱠᱤᱪᱷᱩ ᱜᱟᱱ ᱚᱱᱠᱟᱱ ᱦᱚᱲ ᱦᱮᱱᱟᱜ ᱠᱚᱣᱟ ᱡᱚ ᱵᱚᱞᱮ ᱠᱟᱴᱟ ᱠᱚ ᱥᱟᱵ ᱠᱟᱱᱟ, ᱵᱚᱞᱮ ᱛᱤ ᱥᱟᱵ ᱪᱷᱳᱲ ᱠᱟᱛᱮ ᱠᱟᱴᱟ ᱠᱚ ᱥᱟᱵ ᱫᱟ᱾ ᱚᱱᱟ ᱟᱹᱰᱤ ᱜᱟᱞᱟᱛ ᱠᱚ ᱠᱟᱹᱢᱤ ᱠᱟᱱᱟ᱾ ᱱᱤᱛᱚᱜ ᱟᱵᱚᱣᱟᱜ ᱡᱚᱛᱚ ᱫᱤᱠᱩ ᱯᱩᱥᱤ ᱠᱷᱚᱱ ᱟᱹᱰᱤ ᱛᱟᱭᱱᱚᱢ ᱢᱮᱱᱟᱜ ᱵᱚᱱᱟ᱾ ᱞᱮᱠᱤᱱ ᱵᱟᱹᱭ ᱵᱟᱹᱭ ᱛᱮ ᱟᱵᱚ ᱡᱮ ᱚᱞ ᱪᱤᱠᱤ ᱫᱚ ᱵᱟᱹᱭ ᱞᱟᱦᱟ ᱪᱟᱞᱟᱜ ᱠᱟᱱᱟ, ᱞᱮᱠᱤᱱ ᱩᱱᱠᱩ ᱚᱞ ᱪᱤᱠᱤ ᱠᱚ ᱵᱤᱨᱳᱫᱷ ᱫᱟ᱾ ᱱᱩᱠᱩ ᱚᱠᱚᱭ ᱠᱟᱱᱟ ᱠᱚ ᱡᱮ ᱠᱚ ᱵᱤᱨᱳᱫᱷ ᱠᱟᱱᱟ? ᱱᱩᱠᱩ ᱫᱚ ᱠᱟᱹᱦᱤ ᱱᱟ ᱠᱟᱹᱦᱤ ᱵᱨᱤᱴᱤᱥ ᱡᱟᱢᱟᱱᱟ ᱨᱮ ᱱᱩᱠᱩ ᱡᱚ ᱤᱝᱨᱮᱡᱽ ᱠᱟᱱ ᱠᱚ, ᱩᱱᱠᱩ ᱠᱟᱱ ᱜᱮᱭᱟ ᱠᱚ ᱠᱟᱹᱦᱤ ᱱᱟ ᱠᱟᱹᱦᱤ ᱤᱧᱟᱹᱜ ᱱᱚᱡᱚᱨ ᱛᱮ᱾ ᱪᱮᱫᱟᱜ ᱪᱚ ᱞᱟᱦᱟᱛᱮ ᱡᱚ ᱟᱵᱚᱨᱮᱱ ᱱᱩᱠᱩ ᱚᱱᱛᱮ ᱤᱝᱨᱮᱡᱽ ᱦᱮᱱᱟᱜ ᱠᱚ, ᱱᱤᱛᱚᱜ ᱟᱵᱚᱣᱟᱜ ᱡᱚ ᱵᱷᱟᱨᱚᱛ ᱫᱤᱥᱚᱢ ᱠᱚ 200 ᱥᱟᱞ ᱠᱚ ᱨᱟᱡᱽ ᱠᱮᱫᱟ᱾ ᱠᱤᱪᱷᱩ ᱜᱟᱱ ᱱᱤᱛᱚᱜ ᱦᱚᱸ ᱚᱱᱠᱟᱱ ᱦᱚᱲ ᱦᱮᱱᱟᱜ ᱠᱚᱜᱮᱭᱟ᱾ ᱵᱟᱵᱞᱩ ᱜᱚᱝᱠᱮ, ᱱᱟᱥᱮᱱᱟᱜ, ᱵᱟᱵᱞᱩ ᱜᱚᱝᱠᱮ, ᱱᱟᱥᱮᱱᱟᱜ, ᱱᱚᱜᱼᱚᱭ ᱡᱟᱦᱟᱸ ᱞᱮᱠᱟᱢ ᱞᱟᱹᱭ ᱠᱮᱫᱟ, ᱵᱟᱵᱞᱩ ᱜᱚᱝᱠᱮ, ᱡᱟᱦᱟᱸ ᱞᱮᱠᱟᱢ ᱞᱟᱹᱭ ᱠᱮᱫᱟ ᱡᱮ ᱱᱩᱠᱩ ᱫᱚ ᱯᱟᱪᱮᱫ ᱠᱚ ᱤᱝᱨᱮᱡᱽ ᱠᱟᱱᱟ, ᱮᱱᱠᱷᱟᱱ ᱨᱚᱲ ᱢᱟ ᱥᱟᱱᱛᱟᱲ ᱛᱮᱠᱚ ᱨᱚᱲ ᱮᱫᱟ, ᱚᱠᱟ ᱞᱮᱠᱟ ᱛᱮᱠᱚ ᱤᱝᱨᱮᱡᱽ ᱮᱱᱟ ᱠᱚ? ᱤᱝᱨᱮᱡᱽ ᱠᱚᱜᱮ ᱠᱚ ᱵᱤᱨᱳᱫᱷᱮᱜᱼᱟ, ᱵᱟᱝ ᱵᱩᱡᱷᱟᱹᱣ ᱞᱮᱱᱟ, ᱱᱟᱥᱮᱱᱟᱜ ᱠᱞᱤᱭᱟᱨ ᱫᱷᱟᱨᱟ ᱞᱮᱠᱷᱟᱱ ᱵᱮᱥ ᱠᱚᱜᱼᱟ᱾ ᱵᱚᱞᱮ ᱚᱠᱚᱭ ᱵᱤᱨᱳᱫᱷ ᱫᱟ, ᱱᱤᱭᱟᱹ ᱜᱮ ᱟᱵᱮᱱᱟᱜ ᱥᱟᱣᱟᱞ ᱠᱟᱱᱟ? ᱦᱮᱸ, ᱡᱟᱦᱟᱸ ᱞᱮᱠᱟᱢ ᱞᱟᱹᱭ ᱠᱮᱫᱟ ᱦᱟᱸᱜ, ᱱᱩᱠᱩ ᱡᱟᱦᱟᱸᱭ ᱠᱚ ᱵᱤᱨᱳᱫᱷᱮᱜᱼᱟ, ᱱᱩᱠᱩ ᱫᱚ ᱡᱟᱹᱱᱤᱡ ᱠᱷᱟᱱ ᱤᱝᱨᱮᱡᱽ ᱠᱟᱱᱟ ᱠᱚ᱾ ᱱᱚᱜᱼᱚᱭ ᱱᱚᱣᱟ ᱡᱟᱦᱟᱸ ᱠᱟᱛᱷᱟᱢ ᱤᱭᱩᱡᱽ ᱠᱮᱫᱟ, ᱱᱚᱣᱟ ᱠᱟᱛᱷᱟ ᱡᱟᱦᱟᱸᱢ ᱵᱮᱵᱚᱦᱟᱨ ᱠᱮᱫᱟ ᱡᱮ ᱤᱝᱨᱮᱡᱽ ᱠᱟᱱᱟ ᱠᱚ, ᱠᱞᱤᱭᱟᱨ ᱵᱟᱝ ᱠᱞᱤᱭᱟᱨ ᱞᱮᱱᱟ, ᱪᱮᱫᱟᱜ ᱥᱮ ᱥᱟᱱᱛᱟᱲ ᱛᱮ ᱨᱚᱲᱮᱫ ᱠᱟᱱᱟᱭ, ᱟᱢᱮᱢ ᱞᱟᱹᱭ ᱠᱟᱱᱟ ᱩᱱᱤ ᱫᱚ ᱤᱝᱨᱮᱡᱽ ᱠᱟᱱᱟᱭ, ᱵᱟᱝ ᱠᱞᱤᱭᱟᱨ ᱞᱮᱱᱟ᱾ ᱡᱟᱦᱟᱸᱭ ᱠᱚ ᱧᱮᱧᱮᱞ ᱠᱟᱱᱟ ᱩᱱᱠᱩ ᱦᱟᱸᱜ ᱵᱟᱠᱚ ᱵᱩᱡᱷᱟᱹᱣ ᱫᱟᱲᱮᱭᱟᱜᱼᱟ᱾ ᱯᱩᱨᱟᱹ ᱱᱟᱥᱮᱱᱟᱜ ᱮᱠᱵᱟᱨᱮ ᱠᱞᱤᱭᱟᱨ ᱫᱷᱟᱨᱟᱢ ᱨᱚᱲ᱾ ᱟᱵᱚ ᱥᱟᱱᱛᱟᱲ ᱠᱟᱱ ᱜᱮᱭᱟ ᱠᱚ, ᱟᱹᱫᱤᱵᱟᱹᱥᱤ ᱠᱟᱱ ᱜᱮᱭᱟ ᱠᱚ, ᱞᱮᱠᱤᱱ ᱠᱚᱱᱵᱷᱟᱨᱴ ᱠᱟᱱᱟ ᱠᱚ ᱛᱷᱚᱨ᱾ ᱠᱚᱱᱵᱷᱟᱨᱴ ᱠᱟᱱ ᱠᱷᱟᱡ ᱩᱱᱤ ᱡᱚᱛᱚ ᱟᱹᱨᱤᱪᱟᱹᱞᱤ, ᱨᱚᱲ ᱞᱟᱸᱫᱟ, ᱰᱚᱵᱚᱜ ᱡᱚᱦᱟᱨ, ᱵᱟᱯᱞᱟ ᱵᱤᱦᱟᱹ, ᱪᱷᱟᱹᱴᱭᱟᱹᱨ, ᱵᱷᱟᱸᱰᱟᱱ ᱪᱷᱟᱹᱴᱭᱟᱹᱨ, ᱡᱚᱛᱚᱣᱟᱜ ᱵᱚᱫᱚᱞ ᱪᱟᱵᱟᱣ ᱟᱠᱟᱱ ᱛᱟᱠᱚᱣᱟ᱾ ᱟᱫᱚ ᱠᱟᱹᱦᱤ ᱱᱟ ᱠᱟᱹᱦᱤ ᱱᱩᱠᱩ ᱫᱚ ᱠᱷᱨᱤᱥᱴᱟᱱ ᱨᱤᱞᱮᱴᱮᱰ ᱨᱮᱱ ᱦᱚᱲ ᱠᱟᱱᱟ ᱠᱚ᱾ ᱟᱫᱚ ᱤᱝᱨᱮᱡᱟᱜ ᱡᱚ ᱫᱷᱚᱨᱚᱢ ᱠᱟᱱᱟ, ᱚᱱᱟ ᱠᱚ ᱯᱷᱚᱞᱳᱭᱮᱫᱟ, ᱠᱷᱨᱤᱥᱴᱟᱱ, ᱥᱮ ᱵᱟᱝ? ᱟᱫᱚ ᱠᱟᱹᱦᱤ ᱱᱟ ᱠᱟᱹᱦᱤ ᱩᱱᱠᱩ ᱤᱝᱨᱮᱡᱽ ᱠᱟᱱ ᱜᱮᱭᱟ᱾ ᱟᱵᱚ ᱥᱚᱢᱟᱡᱽ ᱛᱟᱞᱟ ᱠᱚ ᱛᱟᱦᱮᱱ ᱠᱟᱱ ᱜᱮᱭᱟ, ᱟᱵᱚ ᱟᱹᱫᱤᱵᱟᱹᱥᱤ ᱠᱟᱱ ᱜᱮᱭᱟ᱾ ᱵᱩᱡᱷᱟᱹᱣ ᱮᱱᱟ᱾ ᱮᱠᱮᱵᱟᱨᱮ, ᱮᱱᱠᱷᱟᱱ ᱱᱩᱠᱩ ᱤᱝᱨᱮᱡᱽ ᱠᱚ ᱡᱟᱦᱟᱸᱢ ᱞᱟᱹᱭ ᱮᱫᱟ, ᱱᱩᱠᱩ ᱠᱚ ᱵᱤᱨᱳᱫᱷ ᱮᱫᱟ, ᱮᱱᱠᱷᱟᱱ ᱤᱝᱨᱮᱡᱽ ᱠᱚ ᱛᱮᱦᱮᱧ ᱪᱮᱫᱟᱜ ᱠᱚ ᱵᱤᱨᱳᱫᱷ ᱮᱫᱟ ᱟᱵᱚᱱᱟᱜ ᱱᱚᱣᱟ ᱚᱞᱪᱤᱠᱤ, ᱚᱱᱟ ᱥᱟᱶᱛᱮ ᱥᱟᱱᱛᱟᱲ ᱡᱟᱹᱛᱤ ᱨᱮᱱ ᱦᱚᱲ ᱠᱚ ᱚᱯᱚᱢᱟᱱᱮᱫ ᱠᱚᱣᱟ? ᱡᱟᱦᱟᱸᱭ ᱫᱚ ᱯᱷᱮᱢᱟᱥ ᱥᱤᱝᱜᱟᱨ ᱠᱟᱱᱟᱭ ᱥᱤᱝᱨᱟᱹᱭ ᱥᱚᱨᱮᱱ, ᱩᱱᱤ ᱠᱚ ᱚᱯᱚᱢᱟᱱᱮ ᱠᱟᱱᱟ᱾ ᱪᱮᱫ ᱮᱢ ᱩᱭᱦᱟᱹᱨ ᱮᱫᱟ, ᱪᱮᱫᱟᱜ ᱱᱚᱣᱟ ᱵᱤᱨᱳᱫᱷ ᱟᱨ ᱪᱮᱫᱟᱜ ᱱᱚᱝᱠᱟ ᱚᱯᱚᱢᱟᱱ? ᱥᱤᱝᱨᱟᱹᱭ ᱥᱚᱨᱮᱱ ᱡᱚ ᱤᱧ ᱟᱹᱰᱤ ᱟᱹᱰᱤ, ᱱᱤᱭᱟᱹ ᱟᱵᱚ ᱥᱟᱱᱛᱟᱲ ᱥᱚᱢᱟᱡᱽ ᱨᱮ ᱟᱹᱰᱤ ᱞᱟᱹᱴᱩ ᱥᱤᱝᱜᱟᱨ ᱠᱟᱱ ᱛᱟᱵᱚᱱᱟ᱾ ᱪᱮᱫᱟᱜ ᱱᱩᱭᱟᱜ ᱡᱚ ᱥᱮᱨᱮᱧ ᱠᱟᱱᱟ, ᱟᱵᱚ ᱥᱚᱢᱟᱡᱽ ᱞᱟᱹᱜᱤᱫ ᱛᱮ ᱟᱹᱰᱤ ᱵᱟᱹᱲᱤᱭᱟ ᱥᱮᱨᱮᱧ ᱫᱟ᱾ ᱥᱚᱢᱟᱡᱽ ᱞᱟᱹᱜᱤᱫ ᱛᱮ ᱚᱱᱠᱟᱱᱟᱜ ᱥᱮᱨᱮᱧ ᱫᱟ ᱡᱚ ᱵᱚᱞᱮ ᱥᱮᱨᱮᱧ ᱠᱮ ᱢᱟᱫᱷᱭᱚᱢ ᱛᱮ ᱟᱵᱚᱭ ᱥᱚᱢᱡᱷᱟᱣᱮᱫ ᱵᱚᱱᱟ ᱟᱨ ᱥᱤᱠᱷᱱᱟᱹᱛ ᱮ ᱮᱢᱟᱵᱚᱱ ᱠᱟᱱᱟ᱾ ᱟᱫᱚ ᱥᱤᱠᱷᱱᱟᱹᱛ ᱮᱢᱟᱵᱚᱱ ᱠᱟᱱ ᱠᱷᱟᱡ ᱫᱚ ᱱᱩᱠᱩ ᱡᱤᱛᱱᱟ ᱵᱷᱤ ᱱᱩᱠᱩ ᱡᱚ ᱪᱮᱫ ᱞᱮᱠᱟ ᱥᱟᱢᱤᱭᱟᱞ ᱥᱚᱨᱮᱱ, ᱥᱚᱨᱮᱱ ᱥᱮ ᱥᱚᱨᱮᱱ ᱜᱮ ᱛᱚ? ᱥᱟᱢᱤᱭᱟᱞ ᱥᱚᱨᱮᱱ᱾ ᱦᱮᱸ, ᱥᱚᱨᱮᱱ᱾ ᱦᱮᱸ, ᱥᱟᱢᱤᱭᱟᱞ ᱥᱚᱨᱮᱱ᱾ ᱟᱫᱚ ᱱᱩᱠᱩ ᱠᱚ ᱧᱮᱞ ᱠᱚᱢ, ᱟᱵᱚ ᱥᱚᱢᱟᱡᱽ ᱨᱮ ᱢᱚᱡᱽ ᱢᱚᱡᱽ ᱠᱟᱛᱷᱟ, ᱢᱚᱡᱽ ᱢᱚᱡᱽ ᱥᱮᱨᱮᱧ ᱮ ᱫᱚᱦᱚᱭᱮᱫᱟ ᱥᱚᱢᱟᱡᱽ ᱛᱟᱞᱟᱨᱮ᱾ ᱠᱟᱹᱦᱤ ᱱᱟ ᱠᱟᱹᱦᱤ ᱟᱵᱚ ᱥᱮᱨᱮᱧ ᱢᱟᱫᱽᱫᱷᱚᱢ ᱛᱮ ᱟᱵᱚ ᱵᱚᱱ ᱪᱤᱨᱜᱟᱹᱞᱚᱜ ᱠᱟᱱᱟ᱾ ᱪᱤᱨᱜᱟᱹᱞᱚᱜ ᱠᱟᱱ ᱠᱷᱟᱡ ᱵᱚᱱ, ᱱᱩᱠᱩ ᱫᱚ ᱴᱷᱤᱠ ᱵᱟᱠᱚ ᱟᱹᱭᱠᱟᱹᱣ ᱮᱫᱟ᱾ ᱟᱵᱚ ᱵᱚᱱ ᱚᱞ ᱯᱟᱲᱦᱟᱜ ᱠᱟᱱ ᱠᱷᱟᱡ, ᱱᱩᱠᱩ ᱟᱵᱚᱣᱟᱜ ᱟᱨ ᱵᱟᱹᱲᱦᱤᱭᱟᱹ ᱞᱟᱭᱤᱱ ᱛᱮᱵᱚᱱ ᱪᱟᱞᱟᱜ ᱠᱟᱱᱟ, ᱩᱱᱤᱭᱟᱜ ᱠᱟᱛᱷᱟ ᱚᱱᱩᱥᱟᱨ ᱛᱮ, ᱩᱱᱤᱭᱟᱜ ᱥᱮᱨᱮᱧ ᱵᱚᱱ ᱟᱸᱡᱚᱢ ᱮᱫᱟ, ᱟᱨ ᱩᱱᱤᱭᱟᱜ ᱠᱟᱛᱷᱟ, ᱥᱮᱨᱮᱧ ᱢᱟᱫᱽᱫᱷᱚᱢ ᱛᱮ ᱟᱵᱚ ᱥᱚᱢᱟᱡᱽ ᱤᱭᱟᱹ ᱞᱟᱹᱜᱤᱫ ᱛᱮᱵᱚᱱ ᱪᱟᱞᱟᱜ ᱠᱟᱱᱟ᱾ ᱟᱫᱚ ᱠᱟᱹᱦᱤ ᱱᱟ ᱠᱟᱹᱦᱤ ᱱᱩᱠᱩ ᱴᱷᱤᱠ ᱵᱟᱠᱚ ᱟᱹᱭᱠᱟᱹᱣ ᱮᱫᱟ᱾ ᱴᱷᱤᱠ ᱵᱟᱠᱚ ᱟᱹᱭᱠᱟᱹᱣ ᱠᱟᱱ ᱛᱟᱦᱮᱸ, ᱚᱱᱟᱛᱮ ᱚᱞᱪᱤᱠᱤ ᱠᱚ ᱵᱤᱨᱳᱫᱷ ᱮᱫᱟ᱾ ᱱᱩᱠᱩ ᱟᱜᱮ ᱚᱞᱪᱤᱠᱤ ᱛᱮᱠᱚ ᱚᱞ ᱯᱟᱲᱦᱟᱣ ᱞᱮᱱᱠᱷᱟᱡ, ᱟᱹᱠᱤᱞ ᱵᱩᱫᱽᱫᱷᱤ ᱞᱮᱱᱠᱷᱟᱡ ᱠᱚ, ᱛᱚ ᱠᱟᱹᱦᱤ ᱱᱟ ᱠᱟᱹᱦᱤ ᱟᱞᱮ ᱡᱚ ᱱᱤᱛᱚᱜ ᱠᱚᱱᱵᱷᱟᱨᱴ ᱠᱟᱱ ᱞᱮ, ᱟᱞᱮ ᱢᱤᱫᱴᱮᱱ ᱡᱟᱞ ᱨᱮ ᱧᱩᱨᱩᱜ ᱟᱞᱮ, ᱢᱤᱫᱴᱮᱱ ᱜᱷᱟᱰᱞᱟᱜ ᱞᱮ ᱧᱩᱨ ᱫᱟᱲᱮᱭᱟᱜ ᱠᱟᱱᱟ᱾ ᱚᱱᱟᱛᱮ ᱠᱟᱹᱦᱤ ᱱᱟ ᱠᱟᱹᱦᱤ ᱱᱩᱠᱩ ᱫᱚ ᱵᱤᱨᱳᱫᱷ ᱫᱟᱠᱚ᱾ ᱧᱮᱞ ᱢᱮ, ᱦᱟᱨᱮᱠ ᱫᱤᱱ, ᱦᱟᱨᱮᱠ ᱯᱨᱚᱛᱮᱠ ᱥᱟᱞ ᱠᱟᱹᱦᱤ ᱱᱟ ᱠᱟᱹᱦᱤᱢ ᱧᱮᱞ ᱠᱚᱣᱟ ᱡᱚ ᱚᱠᱟ ᱫᱚ ᱢᱟᱹᱡᱷᱤ ᱛᱷᱟᱱ ᱠᱚ ᱟᱹᱰᱩᱣᱟᱜᱼᱟ ᱥᱮ ᱟᱭᱢᱟ ᱞᱮᱠᱟᱱᱟᱜ ᱦᱤᱨᱠᱷᱟᱹᱣᱟᱜ ᱠᱚ ᱥᱮ ᱠᱚ ᱵᱟᱹᱲᱤᱡᱟ, ᱱᱤᱭᱟᱹ ᱫᱚ ᱦᱟᱱᱠᱟ ᱱᱤᱝᱠᱟ ᱠᱚ ᱢᱮᱱᱟ, ᱱᱤᱭᱟᱹ ᱫᱚ ᱢᱟᱹᱡᱷᱤ ᱛᱷᱟᱱ ᱫᱚ ᱟᱞᱮ ᱵᱟᱞᱮ ᱫᱮᱣᱟ ᱥᱮᱣᱟᱭᱟ, ᱱᱤᱝᱠᱟ ᱠᱚ ᱢᱮᱱᱟ᱾ ᱥᱮ ᱢᱟᱹᱡᱷᱤ ᱛᱷᱟᱱ ᱢᱮᱱᱛᱮ ᱟᱭᱢᱟ ᱞᱮᱠᱟᱱ ᱵᱤᱨᱳᱫᱷ ᱠᱚ ᱵᱤᱨᱳᱫᱷ ᱮᱫᱟ᱾ ᱧᱮᱞᱚᱜ ᱠᱟᱱᱟ ᱥᱳᱥᱟᱞ ᱢᱤᱰᱤᱭᱟ ᱛᱟᱞᱟᱨᱮ, ᱡᱚ ᱵᱚᱞᱮ ᱵᱟᱝᱜᱟᱞ ᱯᱚᱱᱚᱛ ᱨᱮ ᱪᱟᱞᱟᱣᱮᱱ ᱥᱟᱞ ᱚᱱᱠᱟ ᱦᱩᱭᱱᱟ, ᱡᱚ ᱵᱚᱞᱮ ᱪᱮᱫ ᱞᱮᱠᱟ ᱵᱟᱝ ᱦᱩᱭ ᱞᱮᱱ ᱢᱟᱹᱡᱷᱤ ᱛᱷᱟᱱ ᱵᱟᱨᱮᱛᱮ᱾ ᱟᱫᱚ ᱚᱠᱚᱭ ᱠᱟᱱᱟ ᱠᱚ ᱱᱩᱠᱩ? ᱪᱮᱫᱟᱜ ᱠᱚ ᱵᱤᱨᱳᱫᱷ ᱫᱟ? ᱚᱠᱟ ᱥᱚᱢᱟᱡᱽ ᱠᱷᱚᱱ ᱦᱤᱡᱩᱜ ᱠᱟᱱᱟ, ᱥᱚᱢᱟᱡᱽ ᱜᱮ ᱵᱤᱨᱳᱫᱷ ᱫᱟ᱾ ᱚᱠᱟ ᱥᱚᱢᱟᱡᱽ ᱠᱷᱚᱱ ᱡᱮ ᱢᱮᱱᱟ, ᱢᱟᱹᱡᱷᱤ ᱛᱷᱟᱱ, ᱡᱟᱦᱮᱨ ᱛᱷᱟᱱ ᱟᱵᱚ ᱫᱮᱣᱟ ᱥᱮᱣᱟ ᱦᱚᱲ ᱠᱟᱱᱟ ᱠᱚ᱾ ᱟᱫᱚ ᱚᱱᱟ ᱜᱮᱠᱚ ᱵᱟᱹᱲᱤᱡ ᱦᱤᱨᱠᱷᱟᱹ ᱠᱚ ᱢᱮᱛᱟᱣᱟᱜ ᱠᱟᱱᱟ, ᱵᱟᱹᱲᱤᱡ ᱠᱚ ᱢᱮᱛᱟᱣᱟᱜ ᱠᱟᱱᱟ᱾ ᱟᱫᱚ ᱪᱤᱞᱤ ᱠᱚ ᱱᱩᱠᱩ ᱪᱤᱞᱤᱢ ᱢᱮᱛᱟᱣ ᱠᱚᱣᱟ? ᱱᱤᱦᱟᱹᱛ᱾ ᱠᱟᱹᱦᱤ ᱱᱟ ᱠᱟᱹᱦᱤ ᱤᱧ ᱞᱟᱹᱭ ᱠᱟᱱᱟ, ᱵᱚᱞᱮ ᱯᱩᱨᱟᱹ ᱰᱤᱴᱮᱞ ᱤᱧ ᱞᱟᱹᱭᱟᱢ ᱠᱟᱱᱟ, ᱱᱤᱭᱟᱹ ᱱᱩᱠᱩ ᱫᱚ ᱪᱮᱫᱟᱜ ᱠᱚ ᱠᱟᱹᱢᱤᱭᱮᱫᱟ ᱱᱤᱭᱟᱹ ᱫᱚ᱾ ᱧᱮᱞ ᱢᱮ, ᱟᱵᱚ ᱥᱚᱢᱟᱡᱽ ᱠᱷᱚᱱ ᱠᱚ ᱛᱟᱦᱮᱱ ᱠᱟᱱᱟ, ᱟᱵᱚ ᱥᱚᱢᱟᱡᱽ ᱨᱮᱠᱚ ᱱᱩᱠᱩ ᱫᱚᱠᱚ ᱢᱮᱱᱟᱜ ᱠᱚᱣᱟ, ᱟᱵᱚ ᱥᱚᱢᱟᱡᱽ ᱠᱷᱚᱱ ᱠᱚ ᱠᱚᱱᱵᱷᱟᱨᱴᱚᱜ ᱠᱟᱱᱟ᱾ ᱡᱚᱵ ᱠᱚ ᱠᱚᱱᱵᱷᱟᱨᱴᱚᱜ ᱠᱟᱱ ᱠᱷᱟᱡ ᱫᱚ ᱤᱧ ᱚᱱᱠᱟᱱ ᱚᱱᱠᱟᱱ ᱡᱟᱭᱜᱟ ᱨᱤᱧ ᱪᱟᱞᱟᱣ ᱠᱟᱱᱟ᱾ ᱤᱧ ᱠᱮᱨᱞᱟ ᱨᱮ ᱢᱤᱫᱴᱮᱱ ᱟᱞᱩᱣᱟ ᱡᱮᱞᱟ, ᱟᱞᱩᱣᱟ ᱠᱟᱱᱟ, ᱦᱮᱸ, ᱟᱞᱩᱣᱟ ᱡᱮᱞᱟ ᱨᱤᱧ ᱛᱟᱦᱮᱸ ᱠᱟᱱᱟ᱾ ᱚᱸᱰᱮ ᱢᱤᱫᱴᱮᱱ ᱵᱟᱭᱵᱮᱞ ᱠᱚᱞᱮᱡᱽ ᱛᱟᱦᱮᱸ ᱠᱟᱱᱟ, ᱚᱱᱠᱟ ᱧᱩᱛᱩᱢ ᱛᱟᱦᱮᱸ ᱠᱟᱱᱟ, ST Yusuf ᱥᱮᱢᱤᱱᱟᱨ, ᱚᱱᱠᱟ ᱧᱩᱛᱩᱢ ᱛᱮ ᱢᱮᱱᱟᱜᱼᱟ᱾ ᱟᱨ ᱚᱸᱰᱮ ᱫᱚ ᱯᱩᱨᱟᱹ 300-400 ᱦᱚᱲ ᱚᱸᱰᱮ ᱠᱚ ᱠᱚᱞᱮᱡᱽ ᱫᱟᱲᱮᱭᱟᱜ ᱠᱟᱱᱟ, ᱚᱸᱰᱮ ᱯᱷᱟᱫᱟᱨ ᱠᱚ ᱵᱮᱱᱟᱜ ᱠᱟᱱᱟ᱾ ᱤᱧ ᱞᱟᱹᱭᱟᱢ ᱠᱟᱱᱟ, ᱱᱤᱛᱚᱜ ᱢᱤᱫᱴᱮᱱ ᱠᱟᱹᱦᱱᱤᱧ ᱞᱟᱹᱭᱟᱢ ᱠᱟᱱᱟ᱾ ᱵᱚᱞᱮ ᱚᱸᱰᱮ ᱯᱷᱟᱫᱟᱨ 300 ᱦᱚᱲ ᱠᱚ ᱯᱟᱲᱦᱟᱜ ᱠᱟᱱᱟ, ᱯᱷᱟᱫᱟᱨ ᱠᱚ ᱵᱮᱱᱟᱜ ᱠᱟᱱᱟ᱾ ᱯᱨᱚᱛᱮᱠ ᱥᱟᱞ ᱟᱵᱚ ᱥᱚᱢᱟᱡᱽ ᱛᱟᱞᱟᱨᱮ ᱟᱵᱚ ᱟᱹᱫᱤᱵᱟᱹᱥᱤ ᱦᱚᱲ ᱯᱨᱚᱛᱮᱠ ᱥᱟᱞ ᱠᱚᱢ ᱥᱮ ᱠᱚᱢ ᱯᱮᱭᱟ ᱯᱩᱱᱭᱟ ᱠᱚ ᱛᱩᱫᱩᱜ ᱠᱟᱱᱟ ᱯᱷᱟᱫᱟᱨ᱾ ᱧᱮᱞ ᱢᱮ ᱪᱮᱫ ᱞᱮᱠᱟ ᱠᱚᱱᱵᱷᱟᱨᱴ, ᱦᱤᱡᱩᱜ 50 ᱥᱟᱞ ᱟᱵᱚ ᱠᱟᱹᱵᱷᱤ ᱠᱟᱹᱦᱤ ᱱᱟ ᱠᱟᱹᱦᱤ ᱟᱵᱚ ᱵᱚᱱ ᱟᱫᱚᱜᱼᱟ᱾ ᱯᱨᱚᱛᱮᱠ ᱥᱟᱞ ᱠᱚᱢ ᱥᱮ ᱠᱚᱢ ᱚᱸᱰᱮ ᱠᱷᱚᱱ ᱯᱮᱭᱟ ᱭᱟ ᱯᱩᱱᱭᱟ ᱠᱚ ᱯᱷᱟᱫᱟᱨ ᱵᱮᱱᱟᱣ ᱜᱚᱫᱚᱜ ᱠᱟᱱᱟ᱾ ᱤᱧ ᱚᱸᱰᱮᱧ ᱛᱟᱦᱮᱸ ᱠᱟᱱᱟ, ᱤᱧ ᱠᱩᱞᱤᱭᱮᱫ ᱠᱚᱣᱟ, "ᱛᱚ ᱚᱠᱟ ᱚᱠᱟ ᱨᱮᱱ ᱠᱟᱱᱟ ᱯᱮ?" ᱚᱠᱚᱭ ᱢᱮᱱᱫᱟ ᱵᱟᱸᱠᱟ ᱨᱮᱱ, ᱚᱠᱚᱭ ᱢᱮᱱᱫᱟ ᱱᱟᱛᱮ ᱠᱟᱴᱷᱤᱭᱟᱨ ᱨᱮᱱ, ᱚᱠᱚᱭ ᱢᱮᱱᱫᱟ ᱥᱮ ᱟᱨ ᱱᱟᱛᱮ ᱟᱥᱟᱢ ᱨᱮᱱ, ᱚᱠᱚᱭ ᱢᱮᱱᱫᱟ ᱵᱟᱝᱜᱟᱞ ᱨᱮᱱ, ᱚᱠᱚᱭ ᱢᱮᱱᱫᱟ ᱡᱷᱟᱲᱠᱷᱚᱸᱰ ᱨᱮᱱ, ᱚᱱᱠᱟ ᱚᱱᱠᱟ ᱟᱭᱢᱟ ᱟᱭᱢᱟ ᱯᱨᱚᱠᱟᱨ ᱨᱮ ᱠᱚᱢ ᱥᱮ ᱠᱚᱢ 300 ᱚᱸᱰᱮ ᱯᱷᱟᱫᱟᱨ ᱠᱚ ᱵᱮᱱᱟᱜ ᱠᱚ, ᱩᱱᱠᱩ ᱡᱚᱠᱚ ᱯᱟᱲᱦᱟᱜ ᱠᱟᱱ ᱛᱟᱦᱮᱸᱫ, 300 ᱠᱚ ᱦᱮᱱᱟᱜ ᱠᱚᱣᱟ᱾ 300 ᱵᱤᱪ ᱨᱮ ᱩᱱᱠᱩ 15 ᱴᱤ ᱦᱚᱲ ᱜᱮ ᱦᱮᱱᱟᱜ ᱠᱚᱣᱟ᱾ ᱟᱢ ᱵᱩᱡᱷᱟᱹᱣ ᱫᱟᱲᱮᱭᱟᱜ ᱠᱟᱱ ᱜᱮᱭᱟ, ᱦᱤᱡᱩᱜ ᱠᱟᱱ 50 ᱥᱟᱞ ᱨᱮᱱ ᱟᱵᱚ ᱪᱮᱫ ᱞᱮᱠᱟ ᱦᱚᱲ ᱠᱚ ᱵᱚᱫᱚᱞᱚᱜᱼᱟ᱾ ᱧᱮᱞ ᱢᱮ, ᱚᱸᱰᱮ ᱧᱮᱞᱚᱜ ᱠᱟᱱᱟ ᱵᱚᱞᱮ ᱥᱚᱢᱟᱡᱽ ᱵᱟᱨᱮᱛᱮ, ᱟᱵᱚ ᱡᱚ ᱥᱟᱱᱛᱟᱲ ᱥᱚᱢᱟᱡᱽ ᱵᱟᱨᱮᱛᱮ ᱵᱟᱠᱚ ᱨᱮᱸᱜᱮᱡᱟᱜ ᱠᱟᱱᱟ᱾ ᱡᱚᱵ ᱠᱚ ᱠᱚᱱᱵᱷᱟᱨᱴᱚᱜ ᱠᱟᱱᱟ, ᱡᱚ ᱚᱱᱟ ᱮᱱᱛᱮ ᱤᱥᱟᱹᱭ ᱤᱭᱟᱹ ᱨᱮ, ᱮᱱᱛᱮ ᱟᱠᱚᱣᱟᱜ ᱮᱱᱛᱮ ᱤᱥᱩ ᱢᱟᱹᱥᱤ, ᱟᱠᱚᱣᱟᱜ ᱩᱱᱠᱩ ᱨᱮᱠᱚ ᱪᱟᱞᱟᱜ ᱠᱟᱱᱟ, ᱠᱚᱱᱵᱷᱟᱨᱴ ᱠᱟᱛᱮ ᱤᱥᱟᱹᱭ ᱮᱱᱛᱮ ᱯᱚᱨᱤᱵᱚᱨᱛᱚᱱᱚᱜ ᱠᱟᱱᱟ ᱠᱚ᱾ ᱛᱚ ᱟᱵᱚ ᱥᱚᱢᱟᱡᱽ ᱞᱟᱹᱜᱤᱫ ᱛᱮ ᱵᱟᱠᱚ ᱠᱟᱹᱢᱤᱭᱟ, ᱩᱱᱠᱩ ᱠᱚ ᱠᱟᱹᱢᱤᱭᱟ ᱚᱠᱚᱭ ᱞᱟᱹᱜᱤᱫ ᱛᱮ? ᱵᱟᱥ ᱡᱤᱥᱩ ᱢᱟᱹᱥᱤ ᱞᱟᱹᱜᱤᱫ ᱛᱮ᱾ ᱵᱚᱞᱮ ᱩᱱᱠᱩ ᱫᱚ ᱪᱮᱫ ᱠᱚ ᱪᱮᱠᱟᱭᱮᱫᱟ? ᱟᱜᱟᱨ ᱡᱤᱥᱩ ᱢᱟᱹᱥᱤ ᱞᱟᱹᱜᱤᱫ ᱠᱟᱹᱢᱤ ᱨᱮ ᱚᱸᱰᱮ ᱯᱷᱟᱫᱟᱨ ᱮ ᱵᱮᱱᱟᱜ ᱠᱟᱱᱟ, ᱩᱱᱤ ᱫᱚ ᱵᱚᱞᱮ ᱟᱯᱱᱮ ᱟᱯ ᱠᱚ ᱫᱟᱱ ᱠᱟᱨ ᱫᱮᱛᱟ ᱦᱟᱭ᱾ ᱵᱟᱠᱚ ᱢᱮᱱᱟ ᱵᱚᱞᱮ, ᱢᱤᱫᱴᱮᱡ ᱠᱚ ᱢᱮᱱ ᱠᱟᱫᱟ ᱵᱚᱞᱮ ᱡᱤᱵᱚᱱ ᱡᱤᱥᱩ ᱢᱟᱹᱥᱤ ᱠᱮ ᱱᱟᱢ ᱯᱮ, ᱱᱤᱝᱠᱟ ᱠᱚ ᱢᱮᱱᱟ᱾ ᱵᱚᱞᱮ ᱟᱵᱚ ᱥᱚᱢᱟᱡᱽ ᱞᱟᱹᱜᱤᱫ ᱫᱚ ᱵᱟᱝ, ᱵᱟᱥ ᱡᱤᱥᱩ ᱢᱟᱹᱥᱤ ᱞᱟᱹᱜᱤᱫ ᱟᱭᱟᱜ ᱡᱤᱵᱚᱱ ᱯᱚᱨᱤᱵᱚᱨᱛᱚᱱ, ᱡᱤᱵᱚᱱ ᱜᱮ ᱫᱟᱱ ᱜᱚᱞ ᱠᱟᱜᱼᱟ᱾ ᱧᱮᱞ, ᱟᱵᱚ ᱥᱚᱢᱟᱡᱽ ᱫᱚ ᱡᱟᱦᱟᱸ ᱨᱮᱜᱮ ᱪᱟᱞᱟᱣ ᱦᱚᱪᱚᱣᱟᱱ ᱜᱮ, ᱞᱮᱠᱤᱱ ᱟᱡ ᱞᱟᱹᱜᱤᱫ ᱛᱮ, ᱡᱤᱥᱩ ᱢᱟᱹᱥᱤ ᱞᱟᱹᱜᱤᱫ ᱛᱮ ᱵᱚᱞᱮ ᱡᱤᱵᱚᱱ ᱜᱮ ᱫᱟᱱ ᱜᱚᱞ ᱠᱟᱜᱼᱟ᱾ ᱡᱚᱵ ᱜᱮ ᱡᱤᱣᱮᱫ ᱤᱧ ᱛᱟᱦᱮᱱᱟ, ᱤᱧ ᱡᱤᱥᱩ ᱢᱟᱹᱥᱤ ᱞᱟᱹᱜᱤᱫ ᱤᱧ ᱠᱟᱹᱢᱤᱭᱟ, ᱩᱱᱤᱭᱟᱜ ᱜᱤᱧ ᱢᱟᱹᱦᱤᱢᱤᱭᱟ, ᱩᱱᱤᱭᱟᱜ ᱜᱤᱧ ᱠᱟᱹᱢᱤᱭᱟ, ᱩᱱᱤᱭᱟᱜ ᱜᱤᱧ ᱯᱨᱚᱪᱟᱨ ᱯᱨᱚᱥᱟᱨᱟ᱾ ᱞᱮᱠᱤᱱ ᱟᱵᱚᱣᱟᱜ ᱥᱚᱢᱟᱡᱽ ᱞᱟᱹᱜᱤᱫ ᱛᱮ ᱚᱠᱚᱭ ᱠᱚ ᱨᱚᱲᱮᱫ ᱠᱟᱱ ᱜᱮᱭᱟ ᱢᱤᱫ ᱫᱤᱱ ᱦᱚᱸ, ᱟᱵᱚᱣᱟᱜ ᱥᱚᱢᱟᱡᱽ ᱞᱟᱹᱜᱤᱫ ᱫᱚ ᱠᱷᱟᱹᱞᱤ ᱠᱚ ᱵᱤᱨᱳᱫᱷ ᱫᱟ, ᱠᱷᱟᱹᱞᱤ ᱠᱚ ᱵᱤᱨᱳᱫᱷ ᱫᱟ᱾ ᱟᱨ ᱞᱮᱠᱤᱱ ᱚᱱᱟ ᱡᱤᱥᱩ ᱢᱟᱹᱥᱤ ᱩᱱᱤ ᱥᱮᱵᱟᱣᱟᱭ ᱞᱟᱹᱜᱤᱫ ᱛᱮ ᱯᱩᱨᱟᱹ ᱡᱤᱵᱚᱱ ᱠᱚ ᱟᱠᱚᱣᱟᱜ ᱡᱮ ᱩᱱᱤ ᱛᱤᱱᱟᱹᱜ ᱡᱤᱵᱚᱱ ᱛᱟᱦᱮᱱ ᱠᱟᱱᱟ, 100 ᱥᱟᱞ ᱭᱟ 50 ᱥᱟᱞ ᱛᱟᱦᱮᱱ ᱠᱟᱱ ᱛᱟᱭᱟ ᱩᱢᱮᱨ, ᱯᱩᱨᱟᱹ ᱠᱚ ᱫᱟᱱ ᱜᱚᱞ ᱠᱟᱜ ᱠᱟᱱᱟ ᱚᱱᱟ ᱡᱤᱥᱩ ᱢᱟᱹᱥᱤ ᱧᱩᱛᱩᱢ ᱛᱮ᱾ ᱢᱟ ᱧᱮᱞ ᱢᱮ, ᱢᱤᱫᱴᱮᱱ ᱦᱚᱸ ᱥᱚᱢᱟᱡᱽ ᱞᱟᱹᱜᱤᱫ ᱛᱮᱠᱚ ᱫᱟᱱ ᱞᱟᱜᱟᱣ ᱠᱟᱫᱟ ᱡᱤᱵᱚᱱ, ᱵᱟᱠᱚ ᱫᱟᱱᱟ᱾ ᱟᱜᱟᱨ ᱟᱞᱮ ᱟᱵᱚ ᱞᱮᱠᱟᱱ ᱦᱚᱲ ᱠᱚ ᱠᱟᱹᱢᱤ ᱠᱷᱟᱡ ᱩᱱᱠᱩ ᱠᱚ ᱨᱟᱪᱟᱜ ᱠᱚᱣᱟ᱾ ᱟᱢ ᱵᱩᱡᱷᱟᱹᱣ ᱫᱟᱲᱮᱭᱟᱜ ᱠᱟᱱᱟ, ᱤᱧ ᱫᱚ ᱱᱩᱠᱩ ᱠᱚᱴᱷᱮᱱ ᱵᱤᱨᱳᱫᱷ ᱫᱚ ᱵᱟᱹᱧ ᱵᱤᱨᱳᱫᱷᱮᱫ ᱠᱚᱣᱟ, ᱞᱮᱠᱤᱱ ᱡᱚ ᱤᱧ ᱦᱟᱹᱠᱤᱠᱟᱛ ᱤᱧ ᱧᱮᱞ ᱮᱫᱟ ᱚᱱᱟ ᱵᱟᱹᱧ ᱨᱚᱲ ᱮᱫᱟ᱾ ᱪᱮᱫᱟᱜ ᱪᱚ ᱠᱟᱹᱦᱤ ᱱᱟ ᱠᱟᱹᱦᱤ ᱟᱵᱚ ᱥᱚᱢᱟᱡᱽ, ᱟᱨ ᱱᱤᱛᱚᱜ ᱦᱤᱨᱠᱷᱟᱹ ᱟᱹᱭᱠᱟᱹᱜ ᱠᱟᱱ ᱠᱷᱟᱡ ᱥᱮ ᱱᱩᱠᱩ ᱵᱟᱹᱲᱤᱡ ᱮᱫ ᱠᱟᱱ ᱠᱷᱟᱡ ᱠᱚ, ᱱᱩᱠᱩ ᱠᱟᱱ ᱜᱮᱭᱟ ᱠᱚ ᱫᱮᱱ ᱫᱚ᱾ ᱱᱤᱛᱚᱜ ᱟᱢ ᱤᱧ ᱞᱟᱹᱭ ᱟᱢᱟ, ᱟᱛᱳ ᱠᱚᱨᱮ ᱤᱧ ᱧᱮᱞ ᱠᱚᱣᱟ, ᱟᱞᱮ ᱟᱰᱮ ᱯᱟᱥᱮ ᱨᱮᱦᱚᱸᱧ ᱞᱟᱹᱭ ᱟᱢᱟ, ᱠᱚᱢ ᱥᱮ ᱠᱚᱢ ᱞᱟᱦᱟᱛᱮ 2005 ᱭᱟ 6 ᱠᱟᱹᱴᱤᱡ ᱤᱧ ᱛᱟᱦᱮᱸ ᱠᱟᱱᱟ, ᱩᱱ ᱡᱚᱠᱷᱮᱡ ᱪᱤᱞᱤ ᱵᱟᱠᱚ ᱛᱟᱦᱮᱸ ᱠᱟᱱᱟ, ᱪᱤᱞᱤ ᱦᱚᱸᱠᱚ ᱛᱟᱦᱮᱸ ᱠᱟᱱᱟ᱾ ᱠᱚᱢ ᱥᱮ ᱠᱚᱢ ᱯᱮᱭᱟ ᱭᱟ ᱯᱩᱱᱭᱟ ᱟᱛᱳ ᱨᱮᱠᱚ ᱛᱟᱦᱮᱸ ᱠᱟᱱ ᱛᱟᱦᱮᱸ ᱤᱥᱟᱹᱭ ᱦᱚᱲ᱾ ᱟᱨ ᱱᱤᱛᱚᱜ ᱧᱮᱞ ᱠᱚᱣᱟ, ᱵᱟᱲᱟᱭᱟᱢ, ᱚᱱᱟ ᱟᱛᱳ ᱨᱮᱜᱮ ᱱᱤᱛᱚᱜ 15ᱴᱤ 20ᱴᱤ ᱦᱚᱲ ᱟᱛᱳ ᱮᱱᱛᱮ ᱠᱚᱱᱵᱷᱟᱨᱴ ᱚᱲᱟᱜ ᱵᱮᱱᱟᱣ ᱮᱱᱟ, ᱤᱥᱟᱹᱭ ᱚᱲᱟᱜ ᱵᱮᱱᱟᱣ ᱮᱱᱟ᱾ 15 ᱥᱟᱞ ᱭᱟ 20 ᱥᱟᱞ ᱟᱱᱫᱟᱨ ᱨᱮᱜᱮ 15 ᱚᱲᱟᱜ ᱵᱮᱱᱟᱜ ᱠᱟᱱᱟ᱾ ᱟᱢ ᱵᱩᱡᱷᱟᱹᱣ ᱫᱟᱲᱮᱭᱟᱜ ᱠᱟᱱ ᱜᱮᱭᱟ, ᱦᱤᱡᱩᱜ ᱠᱟᱱ 50 ᱥᱟᱞ ᱨᱮ ᱟᱵᱚᱣᱟᱜ ᱥᱚᱢᱟᱡᱽ ᱚᱠᱟ ᱪᱟᱞᱟᱜᱼᱟ? ᱯᱩᱨᱟᱹ ᱢᱤᱫ ᱪᱟᱞᱟᱣ ᱞᱮᱱᱟ ᱢᱤᱫᱴᱮᱱ ᱚᱱᱟ ᱟᱯᱮ ᱚᱱᱮ ᱵᱟᱝᱜᱟᱞ ᱜᱮ, ᱟᱨ ᱪᱮᱫ ᱯᱟᱛᱟ ᱦᱩᱭᱩᱜ ᱠᱟᱱ ᱪᱚ ᱦᱟᱸᱜ, 1 ᱢᱤᱱᱤᱴ ᱦᱟᱸᱜ, ᱱᱚᱛᱮ ᱢᱟᱞᱫᱟ ᱡᱮᱞᱟ ᱥᱮᱫ ᱢᱤᱫᱴᱮᱱ ᱯᱟᱛᱟ ᱦᱩᱭᱩᱜ ᱠᱟᱱᱟ, ᱢᱤᱫᱴᱮᱱ ᱟᱛᱳ ᱨᱤᱧ ᱪᱟᱞᱟᱣ ᱞᱮᱱᱟ, ᱚᱱᱟ ᱯᱩᱨᱟᱹ ᱟᱛᱳ ᱠᱚ ᱤᱥᱟᱹᱭ ᱪᱟᱵᱟᱣ ᱠᱟᱱᱟ᱾ ᱚᱸᱰᱮ ᱞᱟᱹᱴᱩᱣᱟᱜ ᱢᱮᱱᱟᱜᱼᱟ, ᱜᱤᱨᱡᱟᱹ ᱚᱲᱟᱜ ᱢᱮᱱᱟᱜᱼᱟ᱾ ᱪᱟᱨᱪ᱾ ᱚᱸᱰᱮ ᱨᱟᱹᱪᱩ ᱯᱩᱨᱟᱹ ᱤᱥᱟᱹᱭ ᱪᱟᱵᱟ᱾ ᱟᱨ ᱚᱸᱰᱮ ᱵᱚᱞᱮ ᱯᱨᱚᱛᱮᱠ ᱥᱚᱯᱛᱟ ᱰᱟᱝᱨᱟ ᱡᱤᱞ, ᱢᱤᱫᱴᱮᱱ ᱰᱟᱝᱨᱟ ᱠᱚ ᱜᱚᱡᱮᱫ ᱠᱚᱣᱟ᱾ ᱰᱟᱝᱨᱟ ᱡᱤᱞ ᱠᱚ ᱵᱟᱠᱚ ᱧᱟᱢ ᱞᱮᱠᱚ ᱡᱷᱟᱜᱽᱲᱟᱜ ᱠᱟᱱᱟ ᱠᱚ, ᱡᱤᱞ ᱵᱟᱠᱚ ᱧᱟᱢ ᱞᱮᱠᱷᱟᱱ᱾ ᱛᱚ ᱢᱟᱱᱮ ᱰᱟᱝᱨᱟ ᱡᱤᱞ ᱠᱚ, ᱰᱟᱝᱨᱟ ᱠᱚ ᱜᱚᱡᱮᱫ ᱠᱚᱣᱟ? ᱟᱢ ᱵᱩᱡᱷᱟᱹᱣ ᱫᱟᱲᱮᱭᱟᱜ ᱠᱟᱱᱟ? ᱦᱮᱸ, ᱚᱱᱟ ᱢᱤᱫᱴᱮᱱ ᱟᱛᱳ ᱨᱮ ᱠᱚᱢ ᱥᱮ ᱠᱚᱢ 150 ᱚᱲᱟᱜ ᱨᱮ ᱰᱟᱝᱨᱟ ᱠᱚ ᱜᱚᱡ ᱠᱚᱣᱟ ᱯᱨᱚᱛᱮᱠ ᱥᱚᱯᱛᱟ᱾ ᱮᱠᱮᱵᱟᱨᱮ᱾ ᱢᱮᱞᱟ ᱞᱮᱠᱟᱱ ᱫᱤᱱ ᱨᱮᱧ ᱪᱟᱞᱟᱣ ᱞᱮᱱᱟ, ᱢᱮᱞᱟ ᱞᱮᱠᱟᱱ ᱫᱤᱱ ᱨᱮ᱾ ᱱᱚᱜᱼᱚᱭ ᱡᱟᱦᱟᱸᱢ ᱞᱟᱹᱭ ᱠᱮᱫᱟ, ᱰᱟᱝᱨᱟ ᱠᱚ ᱜᱚᱡᱮᱫ ᱠᱚᱣᱟ, ᱚᱱᱟ ᱫᱚ ᱪᱮᱫᱟᱜ ᱠᱚ ᱜᱚᱡᱮᱫ ᱠᱚᱣᱟ? ᱚᱱᱛᱮ ᱟᱠᱚᱣᱟᱜ ᱮᱱᱛᱮ ᱯᱚᱨᱚᱵᱽ ᱠᱟᱱᱟ ᱥᱮ ᱪᱮᱫ ᱠᱟᱱᱟ, ᱯᱚᱨᱚᱵᱽ ᱞᱮᱠᱟᱱ, ᱦᱮᱸ, ᱯᱚᱨᱚᱵᱽ ᱞᱮᱠᱟᱱ ᱫᱤᱱ ᱨᱮᱜᱤᱧ ᱪᱟᱞᱟᱣ ᱞᱮᱱᱟ, ᱰᱟᱝᱨᱟ ᱠᱚ ᱜᱚᱡ ᱞᱮᱫ ᱠᱚᱣᱟ᱾ ᱟᱨ ᱢᱤᱫᱴᱮᱱ ᱦᱚᱲ ᱵᱟᱭ ᱧᱟᱢ ᱞᱮᱫ ᱛᱮ ᱩᱱᱤ ᱯᱩᱨᱟᱹᱭ ᱨᱟᱹᱜᱤᱭᱮᱱᱟ᱾ ᱚᱱᱟ ᱫᱚ ᱪᱮᱫ ᱪᱟᱨᱪ ᱨᱮᱠᱚ ᱜᱚᱡᱮᱫ ᱠᱚᱣᱟ? ᱢᱟᱱᱮ ᱜᱤᱨᱡᱟᱹ ᱚᱲᱟᱜ ᱨᱮ? ᱪᱟᱨᱪ ᱫᱚ ᱵᱟᱝ, ᱪᱟᱨᱪ ᱫᱚ ᱠᱚ ᱜᱚᱡᱮᱫ ᱠᱚᱣᱟ, ᱥᱟᱭᱤᱰ ᱨᱮᱠᱚ ᱜᱚᱡᱮᱫ ᱠᱚᱣᱟ᱾ ᱟᱫᱚ ᱤᱧ ᱡᱚᱧ ᱧᱮᱞᱮᱫ ᱠᱟᱱᱟ, ᱦᱟᱹᱠᱤᱠᱟᱛ ᱤᱧ ᱨᱚᱲ ᱮᱫᱟ᱾ ᱱᱤᱛᱚᱜ ᱟᱛᱳ ᱨᱮ ᱤᱧ ᱱᱤᱭᱟᱹ ᱟᱰᱮ ᱯᱟᱥᱮ, ᱟᱞᱮ ᱟᱰᱮ ᱯᱟᱥᱮ ᱤᱧ ᱞᱟᱹᱭ ᱢᱟ, ᱚᱠᱟ ᱚᱠᱟ ᱟᱛᱳ ᱨᱮᱢᱟ ᱯᱩᱨᱟᱹ ᱟᱛᱳ ᱜᱮᱠᱚ ᱤᱥᱟᱹᱭ ᱠᱟᱱᱟ᱾ ᱟᱨ ᱢᱤᱫᱴᱮᱱ 150 ᱚᱲᱟᱜ ᱨᱮ ᱚᱱᱟ ᱯᱚᱨᱮ 15ᱴᱤ ᱟᱵᱚ ᱥᱟᱱᱛᱷᱟᱞᱤ ᱛᱮ ᱱᱤᱭᱟᱹ ᱢᱟᱹᱡᱷᱤ ᱛᱷᱟᱱ ᱫᱮᱣᱟ ᱥᱮᱣᱟ ᱦᱚᱲ ᱦᱮᱱᱟᱜ ᱠᱚᱣᱟ᱾ ᱵᱚᱞᱮ ᱯᱩᱨᱟᱹ ᱵᱚᱫᱚᱞ ᱪᱟᱵᱟᱜ ᱠᱟᱱᱟ ᱠᱚ ᱯᱩᱨᱟᱹ᱾ ᱟᱫᱚ ᱪᱮᱫ ᱮᱢ ᱢᱮᱱ ᱠᱮᱭᱟ? ᱦᱤᱡᱩᱜ ᱠᱟᱱ 50 ᱥᱟᱞ ᱟᱵᱚ ᱟᱹᱫᱤᱵᱟᱹᱥᱤ ᱵᱚᱱ ᱛᱟᱦᱮᱱᱟ? ᱱᱤᱭᱟᱹ ᱟᱜᱟᱨᱤᱧ ᱨᱚᱲᱟ ᱵᱚᱞᱮ ᱡᱚ ᱥᱤᱝᱨᱟᱹᱭ ᱥᱚᱨᱮᱱᱟᱜ, ᱱᱩᱭ ᱫᱚ ᱟᱹᱰᱤ ᱢᱚᱡᱽ ᱮ ᱠᱟᱹᱢᱤᱭᱮᱫᱟ, ᱠᱟᱹᱦᱤ ᱱᱟ ᱠᱟᱹᱦᱤ ᱥᱚᱢᱟᱡᱽ ᱞᱟᱹᱜᱤᱫ ᱛᱮ, ᱚᱱᱟᱛᱮ ᱱᱩᱠᱩ ᱫᱚᱠᱚ ᱵᱤᱨᱳᱫᱷ ᱫᱟ᱾ ᱟᱨ ᱱᱤᱛ ᱦᱟᱹᱵᱤᱡ ᱡᱚᱵ ᱠᱷᱚᱡ ᱱᱤᱭᱟᱹ ᱚᱞ ᱪᱤᱠᱤ ᱯᱟᱲᱦᱟᱜ ᱠᱟᱱᱟ ᱠᱚ, ᱛᱚᱵ ᱠᱷᱚᱡ ᱱᱩᱠᱩ ᱫᱚᱠᱚ ᱵᱤᱨᱳᱫᱷ ᱮᱫᱟ᱾ ᱦᱟᱱᱠᱟ ᱵᱟᱝ ᱱᱤᱝᱠᱟ᱾ ᱟᱜᱟᱨ ᱟᱵᱚ ᱵᱤᱨᱳᱫᱷ ᱵᱚᱱ ᱮᱦᱚᱵ ᱞᱮᱱᱠᱷᱟᱡ ᱵᱟᱝ, ᱱᱩᱠᱩ ᱦᱚᱸ ᱧᱮᱞ ᱵᱚᱱ ᱦᱟᱸᱜ ᱪᱮᱫ ᱠᱚ ᱯᱷᱟᱲᱠᱟᱣᱟ᱾ ᱡᱟᱦᱟᱱᱟᱜ ᱠᱟᱛᱷᱟ, ᱤᱧ ᱥᱚᱢᱟᱡᱽ ᱨᱮ, ᱟᱞᱮ ᱥᱟᱱᱛᱟᱞ ᱠᱟᱱᱟᱢ, ᱟᱹᱫᱤᱵᱟᱹᱥᱤ ᱠᱟᱱᱟᱢ, ᱛᱚ ᱟᱞᱮ ᱞᱮ ᱨᱚᱲᱮᱫ ᱠᱟᱱ ᱠᱷᱟᱡ ᱫᱚ ᱫᱤᱠᱠᱟᱹᱛ ᱫᱚ ᱟᱹᱭᱠᱟᱹᱜ ᱜᱮᱭᱟ᱾ ᱟᱨ ᱪᱮᱫᱟᱜ ᱫᱤᱠᱠᱟᱹᱛ ᱟᱹᱭᱠᱟᱹᱜ ᱠᱟᱱᱟ? ᱪᱮᱫᱟᱜ ᱩᱱᱠᱩ ᱠᱚᱱᱵᱷᱟᱨᱴ ᱟᱠᱟᱱᱟ ᱠᱚ᱾ ᱠᱚᱱᱵᱷᱟᱨᱴ ᱠᱟᱛᱮ ᱱᱤᱝᱠᱟ ᱠᱚ ᱠᱟᱹᱢᱤᱭᱮᱫᱟ, ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱ ᱦᱚᱲᱟᱜ ᱜᱮ ᱜᱟᱹᱞᱛᱤ ᱠᱟᱱᱟ᱾ ᱢᱟᱹᱡᱷᱤ ᱯᱟᱨᱜᱟᱱᱟ ᱠᱚ ᱪᱟᱞᱟᱣ ᱮᱫᱟ ᱛᱷᱚᱨ, ᱢᱟᱹᱡᱷᱤ ᱛᱷᱟᱱ, ᱥᱚᱨᱤ, ᱢᱟᱹᱡᱷᱤ ᱛᱷᱟᱱ, ᱡᱟᱦᱮᱨ ᱛᱷᱟᱱ ᱯᱩᱡᱟᱹ ᱦᱚᱲ ᱦᱮᱱᱟᱜ ᱠᱚᱣᱟ, ᱢᱟᱹᱡᱷᱤ ᱵᱟᱵᱟᱣᱟᱜ ᱜᱟᱹᱞᱛᱤ ᱠᱟᱱᱟ, ᱡᱮ ᱟᱵᱚ ᱥᱚᱢᱟᱡᱽ ᱠᱷᱚᱡ ᱦᱚᱲ ᱠᱚ ᱠᱚᱱᱵᱷᱟᱨᱴᱚᱜ ᱠᱟᱱᱟ, ᱱᱩᱠᱩᱣᱟᱜ ᱜᱟᱹᱞᱛᱤ ᱠᱟᱱᱟ᱾ ᱟᱢ ᱠᱚᱱᱵᱷᱟᱨᱴᱚᱜ ᱠᱟᱱᱟ ᱪᱮᱫᱟᱜ ᱵᱷᱟᱭ? ᱟᱢᱟᱜ ᱡᱟᱹᱛᱤ ᱫᱷᱚᱨᱚᱢ ᱢᱮᱱᱟᱜ ᱛᱟᱢᱟ, ᱡᱟᱹᱛᱤ ᱦᱮᱱᱟᱜ ᱛᱟᱢᱟ, ᱡᱟᱹᱛᱤ ᱟᱫᱷᱟᱨ ᱛᱮ ᱟᱢᱟᱜ ᱫᱷᱚᱨᱚᱢ ᱢᱮᱱᱟᱜ ᱛᱟᱢᱟ, ᱟᱢᱟᱜ ᱯᱨᱚᱛᱷᱟ ᱢᱮᱱᱟᱜ ᱛᱟᱢᱟ, ᱚᱱᱟ ᱫᱚ ᱵᱟᱢ ᱪᱟᱞᱟᱜᱼᱟ᱾ ᱟᱨ ᱢᱟᱱ ᱞᱤᱭᱟ ᱡᱟᱭ, ᱱᱤᱛᱚᱜ ᱮᱠᱡᱟᱢᱯᱚᱞ ᱟᱢᱤᱧ ᱞᱟᱹᱭ ᱟᱢᱟ, ᱥᱤᱠᱷ ᱦᱮᱱᱟᱜ ᱠᱚᱣᱟ, ᱯᱟᱧᱡᱟᱵᱤ, ᱡᱟᱦᱟᱸ ᱛᱤᱱᱟᱹᱜ ᱩᱱᱤ ᱤᱥᱟᱹᱭ ᱫᱷᱚᱨᱚᱢᱮ, ᱟᱸᱡᱚᱢ ᱢᱮ, ᱡᱟᱦᱟᱸ ᱛᱤᱱᱟᱹᱜ ᱤᱥᱟᱹᱭ ᱫᱷᱚᱨᱚᱢ, ᱩᱱᱤ ᱯᱟᱧᱡᱟᱵᱤ ᱤᱥᱟᱹᱭ ᱫᱷᱚᱨᱚᱢᱮ ᱜᱨᱚᱦᱚᱱ ᱠᱟᱜ, ᱞᱮᱠᱤᱱ ᱩᱱᱤᱭᱟᱜ ᱢᱟᱛᱷᱟ ᱨᱮᱱᱟᱜ ᱯᱟᱜᱽᱲᱤ ᱵᱟᱭ ᱵᱚᱫᱚᱞ, ᱵᱟᱭ ᱧᱩᱨᱦᱟᱹᱭᱟ᱾ ᱟᱢ ᱵᱩᱡᱷᱟᱹᱣ ᱫᱟᱲᱮᱭᱟᱜ ᱠᱟᱱ ᱜᱮᱭᱟ᱾ ᱤᱧ ᱯᱟᱧᱡᱟᱵᱤᱧ ᱪᱟᱞᱟᱣ ᱠᱟᱱᱟ, ᱯᱟᱧᱡᱟᱵ ᱨᱮᱦᱚᱸ ᱤᱧ ᱦᱚᱸ ᱞᱟᱦᱟᱛᱮᱧ ᱤᱥᱟᱹᱭ ᱠᱟᱱ ᱛᱟᱦᱮᱸᱫ, ᱞᱟᱹᱭ ᱢᱟ, ᱥᱟᱹᱦᱤ ᱥᱟᱹᱦᱤ ᱠᱟᱛᱷᱟᱧ ᱞᱟᱹᱭ ᱢᱟ᱾ ᱤᱧ ᱦᱚᱸ ᱤᱥᱟᱹᱭ ᱠᱟᱱ ᱛᱟᱦᱮᱸᱫ, ᱟᱨ ᱥᱮᱛᱟᱜ ᱟᱹᱭᱩᱵ ᱤᱧ ᱡᱤᱥᱩ ᱢᱟᱹᱥᱤ, ᱡᱤᱥᱩ ᱢᱟᱹᱥᱤᱧ ᱧᱩᱢᱮᱫ ᱛᱟᱦᱮᱸᱜᱼᱟ᱾ ᱢᱟᱱᱮ ᱟᱢ ᱦᱚᱸᱢ ᱚᱱᱠᱟᱱ ᱤᱥᱟᱹᱭ ᱠᱟᱛᱷᱟ ᱠᱚ ᱯᱟᱲᱦᱟᱣᱤᱧ ᱠᱟᱱ ᱛᱟᱦᱮᱸᱜᱼᱟ ᱵᱚᱞᱮ᱾ ᱞᱟᱹᱭᱫᱟᱹᱧ, ᱟᱢ ᱦᱚᱸᱢ ᱤᱥᱟᱹᱭ ᱞᱮᱱ ᱛᱟᱦᱮᱸᱫ? ᱦᱮᱸ, ᱟᱸᱡᱚᱢᱚᱜ ᱠᱟᱱᱟ᱾ ᱞᱟᱹᱭᱫᱟᱹᱧ, ᱟᱢ ᱦᱚᱸᱢ ᱤᱥᱟᱹᱭ ᱞᱮᱱ ᱛᱟᱦᱮᱸᱫ? ᱟᱢ ᱦᱚᱸᱢ ᱤᱥᱟᱹᱭ ᱞᱮᱱ ᱯᱩᱨᱟᱹ, ᱤᱧ ᱦᱚᱸᱧ ᱤᱥᱟᱹᱭ ᱞᱮᱱᱟ, ᱚᱱᱟ ᱯᱩᱨᱟᱹ ᱤᱧ ᱵᱟᱲᱟᱭᱟ ᱤᱧ ᱫᱚ᱾ ᱪᱤᱠᱟᱹ ᱛᱮᱠᱚ ᱤᱥᱟᱹᱭ ᱯᱷᱮᱥᱵᱩᱠ ᱨᱮ ᱦᱟᱸᱜ ᱧᱮᱞ ᱛᱤᱧ ᱢᱮ ᱯᱷᱳᱴᱳ᱾ ᱦᱮᱸ? ᱪᱤᱠᱟᱹ ᱛᱮᱠᱚ ᱤᱥᱟᱹᱭ ᱠᱮᱫ ᱢᱮᱭᱟ? ᱟᱸᱡᱚᱢ ᱢᱮ, ᱨᱩᱣᱟᱹ ᱦᱟᱹᱥᱩ ᱛᱮ, ᱱᱤᱭᱟᱹ ᱨᱮᱢ ᱟᱜᱟᱨ ᱨᱩᱣᱟᱹᱜ ᱠᱟᱱᱟ ᱯᱮ, ᱱᱤᱭᱟᱹ ᱨᱮᱢ ᱪᱟᱞᱟᱣ ᱞᱮᱱᱠᱷᱟᱱ, ᱱᱤᱭᱟᱹ ᱡᱤᱥᱩ ᱢᱟᱹᱥᱤᱢ ᱯᱟᱸᱡᱟ ᱞᱮᱠᱷᱟᱱ, ᱡᱤᱥᱩ ᱢᱟᱹᱥᱤᱢ ᱧᱩᱢᱟᱭ ᱠᱷᱟᱡ, ᱟᱢ ᱨᱩᱣᱟᱹ ᱦᱟᱹᱥᱩ ᱮ ᱫᱟᱹᱲ ᱛᱟᱢᱟ᱾ ᱨᱩᱣᱟᱹ ᱦᱟᱹᱥᱩᱭ ᱫᱟᱹᱲ ᱛᱟᱢᱟ᱾ ᱢᱚᱡᱚᱜ ᱟᱢ, ᱪᱟᱸᱜᱟᱜ ᱟᱢ᱾ ᱡᱚᱠᱷᱚᱱᱮᱢ ᱤᱥᱟᱹᱭᱮᱱᱟ, ᱛᱚᱠᱷᱚᱱ ᱨᱩᱣᱟᱹ ᱦᱟᱹᱥᱩᱭ ᱫᱟᱹᱲ ᱠᱮᱫ ᱛᱟᱢᱟᱭ ᱥᱮ ᱚᱠᱟ ᱞᱮᱠᱟ? ᱪᱮᱫ ᱢᱮᱱ ᱠᱮᱫ? ᱞᱟᱹᱭᱫᱟᱹᱧ, ᱡᱚᱠᱷᱚᱱ ᱟᱢ ᱫᱷᱚᱨᱚᱢᱮᱢ ᱠᱚᱱᱵᱷᱟᱨᱴ ᱠᱮᱫᱟ, ᱡᱚᱠᱷᱚᱱᱮᱢ ᱠᱚᱱᱵᱷᱟᱨᱴ ᱮᱱᱟ, ᱚᱱᱟ ᱛᱟᱭᱚᱢ ᱟᱢᱟᱜ ᱨᱩᱣᱟᱹ ᱦᱟᱹᱥᱩ ᱵᱮᱥᱮᱱ ᱛᱟᱢᱟ, ᱢᱚᱡᱮᱱ ᱛᱟᱢᱟ? ᱩᱦᱩᱸ, ᱩᱦᱩᱸ᱾ ᱡᱚᱵ ᱠᱷᱚᱡ ᱤᱧ ᱱᱤᱭᱟᱹ ᱤᱭᱟᱹ ᱨᱮᱧ ᱞᱮᱵᱮᱫ ᱱᱟ, ᱤᱧᱟᱹᱜ ᱚᱲᱟᱜ ᱨᱮᱱᱟᱜ ᱫᱷᱟᱫᱽᱭᱟ ᱱᱟ, ᱛᱷᱟᱥᱭᱟ ᱱᱟᱪ ᱦᱩᱭᱱᱟ᱾ ᱤᱧ ᱟᱜᱟᱨ ᱚᱱᱠᱟ ᱜᱮ ᱠᱷᱟᱡ, ᱤᱧ ᱜᱚᱜᱚ ᱤᱧ ᱵᱟ ᱠᱤᱱ ᱤᱥᱟᱹᱭᱮᱱᱟ, ᱛᱚᱵᱮ ᱤᱧ ᱦᱚᱸ ᱤᱥᱟᱹᱭ ᱦᱩᱭᱮᱱ ᱛᱤᱧᱟᱹ᱾ ᱪᱮᱠᱟᱛᱮ ᱛᱚᱵᱮ ᱤᱧ ᱜᱚᱜᱚᱭ ᱥᱚᱪ ᱠᱟᱱᱟ᱾ ᱢᱤᱫᱴᱮᱱ ᱤᱧ ᱞᱟᱦᱟᱛᱤᱧ ᱪᱟᱞᱟᱜ ᱠᱟᱱ ᱛᱟᱦᱮᱸᱜᱼᱟ ᱠᱚ, ᱵᱚᱞᱮ ᱤᱥᱟᱹᱭ ᱜᱤᱨᱡᱟᱹᱧ ᱪᱟᱞᱟᱜ ᱠᱟᱱ ᱛᱟᱦᱮᱸᱜᱼᱟ᱾ ᱚᱱᱟ ᱪᱮᱫ ᱠᱚ ᱯᱟᱲᱦᱟᱣ ᱵᱟᱲᱟᱭᱟ? ᱚᱸᱰᱮ ᱮᱱᱠᱟ ᱠᱚ ᱯᱟᱲᱦᱟᱣᱟ, ᱪᱟᱞᱟᱜ ᱠᱟᱱᱟ ᱯᱮ, ᱡᱟᱦᱟᱸ ᱟᱯᱮ ᱱᱚᱰᱮ ᱜᱤᱨᱡᱟᱹ ᱚᱲᱟᱜ ᱯᱮ ᱦᱤᱡᱩᱜ ᱠᱟᱱᱟ, ᱡᱟᱦᱟᱸᱭ ᱜᱮ ᱟᱯᱮ ᱱᱤᱝᱠᱟ ᱠᱚ ᱢᱮᱛᱟᱣ ᱯᱮ, ᱤᱥᱟᱹᱭ ᱦᱚᱲ ᱫᱚᱠᱚ ᱨᱚᱲ ᱜᱮᱭᱟ, ᱦᱚᱲ ᱡᱟᱦᱟᱸ ᱛᱤᱱᱟᱹᱜ ᱨᱚᱲ, ᱟᱢ ᱦᱚᱸ ᱜᱤᱨᱡᱟᱹ ᱫᱚ ᱦᱤᱡᱩᱜ ᱦᱩᱭᱩᱜ ᱛᱟᱢ ᱜᱮ᱾ ᱦᱚᱲ ᱫᱚᱠᱚ ᱨᱚᱲ ᱜᱮᱭᱟ, ᱟᱢ ᱫᱚ ᱩᱱᱠᱩᱣᱟᱜ ᱨᱚᱲ, ᱦᱚᱲᱟᱜ ᱨᱚᱲ ᱫᱚ ᱟᱞᱚᱢ ᱟᱸᱡᱚᱢᱟ, ᱟᱢ ᱫᱚ ᱡᱤᱥᱩ ᱢᱟᱹᱥᱤᱭᱟᱜ ᱨᱚᱲ ᱟᱸᱡᱚᱢ ᱢᱮ᱾ ᱢᱟ ᱧᱮᱞ ᱢᱮ, ᱚᱠᱟ ᱥᱚᱢᱟᱡᱽ ᱠᱷᱚᱱ ᱦᱤᱡᱩᱜ ᱠᱟᱱᱟ, ᱩᱱᱠᱩᱣᱟᱜ ᱨᱚᱲ ᱫᱚ ᱵᱟᱹᱧ ᱟᱸᱡᱚᱢᱟ, ᱵᱟᱥ ᱡᱤᱥᱩ ᱢᱟᱹᱥᱤᱭᱟᱜ ᱨᱚᱲ ᱟᱸᱡᱚᱢ ᱢᱮ᱾ ᱪᱮᱫ ᱞᱮᱠᱟ ᱡᱮᱦᱮᱨ ᱠᱟᱱᱟ ᱱᱤᱭᱟᱹ ᱡᱮᱦᱮᱨ? ᱡᱚ ᱱᱤᱭᱟᱹ ᱟᱢ ᱨᱟᱱᱮᱢ ᱡᱚᱢᱟ, ᱜᱚᱡᱚᱜ ᱨᱟᱱᱮᱢ ᱡᱚᱢᱟ, ᱮᱱᱦᱚᱸ ᱡᱟᱦᱟᱸ ᱞᱮᱠᱟᱛᱮᱢ ᱵᱮᱥ ᱫᱟᱲᱮᱭᱟᱜᱼᱟ, ᱴᱷᱤᱠ ᱜᱮᱭᱟ᱾ ᱟᱨ ᱞᱮᱠᱤᱱ ᱚᱱᱠᱟᱱ ᱡᱮ ᱱᱤᱭᱟᱹ ᱨᱚᱲ ᱟᱲᱟᱝ ᱟᱢᱟᱜ ᱫᱤᱢᱟᱜᱽ ᱨᱮ ᱵᱷᱚᱡᱟᱹᱣ, ᱚᱱᱟ ᱠᱟᱹᱵᱷᱤ ᱜᱮ ᱵᱟᱝ ᱵᱮᱥᱚᱜᱼᱟ᱾ ᱚᱱᱟ ᱟᱢᱟᱜ ᱡᱮᱦᱮᱨ ᱫᱚ ᱵᱟᱝ, ᱠᱟᱹᱵᱷᱤ ᱵᱟᱝ ᱛᱩᱫ ᱫᱟᱲᱮᱭᱟᱜᱼᱟ᱾ ᱟᱫᱚ ᱚᱱᱟ ᱠᱟᱱᱟ ᱠᱟᱛᱷᱟ ᱨᱮ, ᱟᱢᱟᱜ ᱫᱤᱢᱟᱜᱽ ᱠᱚ ᱵᱷᱚᱡᱟ ᱵᱷᱚᱨᱟᱣ ᱠᱮᱫ, ᱠᱟᱹᱵᱷᱤ ᱜᱮ ᱵᱟᱝ ᱛᱩᱫ ᱫᱟᱲᱮᱭᱟᱜᱼᱟ᱾ ᱟᱫᱚ ᱚᱱᱮ ᱚᱱᱠᱟ ᱠᱟᱱᱟ, ᱩᱱᱠᱩ ᱫᱚ ᱚᱱᱠᱟᱱ ᱠᱟᱛᱷᱟ ᱞᱮᱠᱟᱛᱮ ᱚᱱᱠᱟ ᱡᱮᱦᱮᱨ ᱠᱚ ᱢᱟᱛᱷᱟ ᱨᱮᱠᱚ ᱵᱷᱚᱨᱟᱣ ᱠᱚ ᱠᱟᱱᱟ, ᱩᱱᱠᱩ ᱨᱩᱣᱟᱹᱲ ᱜᱮ ᱡᱟᱭᱜᱟ ᱵᱟᱠᱚ ᱧᱟᱢ ᱫᱟᱲᱮᱭᱟᱜᱼᱟ᱾ ᱟᱨ ᱤᱧ ᱮᱱᱟᱱ ᱠᱟᱛᱷᱟ ᱠᱟᱛᱷᱟ ᱛᱮ ᱯᱟᱧᱡᱟᱵᱽ ᱨᱮᱱᱟᱜ ᱠᱟᱛᱷᱟᱧ ᱞᱟᱹᱭᱟᱢ ᱠᱟᱱᱟ, ᱯᱟᱧᱡᱟᱵᱽ ᱨᱮᱱᱟᱜ ᱠᱟᱛᱷᱟᱧ ᱞᱟᱹᱭᱟᱢ ᱠᱟᱱᱟ᱾ ᱯᱟᱧᱡᱟᱵᱽ ᱨᱮ ᱚᱸᱰᱮ ᱦᱚᱸ ᱜᱤᱨᱡᱟᱹ ᱚᱲᱟᱜ ᱤᱧ ᱪᱟᱞᱟᱣ ᱮᱱᱟ᱾ ᱯᱟᱧᱡᱟᱵᱤ ᱠᱚ ᱤᱥᱟᱹᱭ ᱠᱟᱱᱟ, ᱟᱸᱡᱚᱢ ᱢᱮ, ᱯᱟᱧᱡᱟᱵᱤ ᱠᱚ ᱤᱥᱟᱹᱭ ᱠᱟᱱᱟ, ᱞᱮᱠᱤᱱ ᱡᱚ ᱢᱟᱛᱷᱟ ᱨᱮᱱᱟᱜ ᱯᱟᱜᱽᱲᱤ ᱠᱟᱱ, ᱚᱱᱟ ᱯᱟᱜᱽᱲᱤ ᱠᱟᱹᱵᱷᱤ ᱵᱟᱠᱚ ᱩᱛᱨᱟᱹᱣ ᱠᱟᱫᱟ᱾ ᱟᱢ ᱵᱩᱡᱷᱟᱹᱣ ᱫᱟᱲᱮᱭᱟᱜ ᱠᱟᱱ ᱜᱮᱭᱟ, ᱩᱱᱠᱩ ᱠᱟᱱᱟ ᱠᱚ ᱥᱟᱹᱦᱤ ᱡᱟᱴ ᱫᱚ, ᱥᱟᱹᱦᱤ ᱯᱟᱧᱡᱟᱵᱤ ᱫᱚ᱾ ᱡᱟᱦᱟᱸ ᱛᱤᱱᱟᱹᱜ ᱤᱥᱟᱹᱭ ᱠᱚᱱᱵᱷᱟᱨᱴ ᱠᱟᱱ, ᱞᱮᱠᱤᱱ ᱩᱱᱤ ᱟᱭᱟᱜ ᱯᱟᱜᱽᱲᱤ ᱵᱟᱭ ᱯᱷᱮᱰᱟ᱾ ᱞᱮᱠᱤᱱ ᱟᱵᱚ ᱥᱚᱢᱟᱡᱽ ᱨᱮ ᱪᱮᱫ ᱦᱩᱭᱩᱜ ᱠᱟᱱᱟ? ᱟᱵᱚ ᱥᱚᱢᱟᱡᱽ ᱨᱮ ᱱᱤᱭᱟᱹ ᱦᱩᱭᱩᱜ ᱠᱟᱱᱟ, ᱵᱟᱝ ᱫᱚ ᱮᱱᱛᱮ ᱯᱟᱹᱧᱪᱤᱧ ᱰᱮᱸᱜᱟᱭᱟ, ᱵᱟᱝ ᱫᱚᱧ ᱫᱟᱹᱲᱦᱤᱜᱼᱟ, ᱵᱟᱝ ᱫᱚᱧ ᱪᱤᱠᱟᱹᱜᱼᱟ, ᱥᱮ ᱵᱟᱝ ᱫᱚ ᱢᱟᱹᱡᱷᱤ ᱯᱟᱨᱜᱟᱱᱟ ᱨᱮᱱᱟᱜ ᱚᱱᱟ ᱢᱟᱹᱡᱷᱤ ᱛᱷᱟᱱᱤᱧ ᱪᱟᱞᱟᱜᱼᱟ, ᱵᱟᱝ ᱫᱚ ᱟᱛᱳ ᱠᱚᱨᱮᱱᱟᱜ ᱠᱟᱛᱷᱟᱧ ᱟᱸᱡᱚᱢᱟ, ᱪᱮᱫ ᱜᱮ ᱵᱟᱝ᱾ ᱟᱢ ᱵᱩᱡᱷᱟᱹᱣ ᱫᱟᱲᱮᱭᱟᱜ ᱠᱟᱱ ᱜᱮᱭᱟ, ᱟᱵᱚ ᱥᱚᱢᱟᱡᱽ ᱨᱮ ᱮᱥᱴᱤ ᱦᱚᱲ ᱡᱟᱫᱟᱛᱟᱨ ᱟᱹᱰᱤ ᱱᱤᱭᱟᱹ ᱫᱷᱚᱨᱚᱢ ᱯᱚᱨᱤᱵᱚᱨᱛᱚᱱ ᱦᱩᱭᱩᱜ ᱠᱟᱱ ᱛᱟᱵᱚᱱᱟ᱾ ᱟᱵᱚ ᱠᱷᱟᱥ ᱠᱷᱟᱥ ᱥᱟᱱᱛᱟᱞ, ᱪᱮᱫᱟᱜ ᱥᱟᱱᱛᱟᱞ ᱨᱮ ᱩᱱᱟᱹᱜ ᱫᱤᱢᱟᱜᱽ ᱵᱟᱹᱱᱩᱜ ᱛᱟᱵᱚᱱᱟ᱾ ᱡᱚ ᱦᱤᱡᱩᱜ ᱠᱟᱱ ᱚᱱᱟᱜᱮ ᱯᱷᱟᱭᱫᱟ, ᱡᱚ ᱠᱚ ᱡᱟᱦᱟᱸᱭ ᱠᱚ ᱨᱚᱲᱮᱫ ᱠᱟᱱ ᱚᱱᱟᱜᱮ ᱯᱷᱟᱭᱫᱟ, ᱞᱮᱠᱤᱱ ᱵᱷᱚᱵᱤᱥ ᱞᱟᱹᱜᱤᱫ ᱵᱟᱠᱚ ᱜᱩᱱᱟᱹᱱᱚᱜ ᱠᱟᱱᱟ᱾ ᱤᱧ ᱫᱚ ᱵᱟᱹᱧ ᱢᱮᱱᱫᱟ, ᱪᱟᱞᱟᱜ ᱯᱮ᱾ ᱜᱚᱝᱠᱮ, ᱵᱟᱵᱞᱩ ᱴᱩᱰᱩ ᱜᱚᱝᱠᱮ, ᱦᱳᱭ, ᱟᱢ ᱡᱟᱦᱟᱸ ᱞᱮᱠᱟᱢ ᱞᱟᱹᱭ ᱠᱮᱫᱟ ᱦᱟᱸᱜ, ᱟᱢ ᱤᱥᱟᱹᱭ ᱨᱮᱢ ᱠᱚᱱᱵᱷᱟᱨᱴ ᱮᱱ ᱛᱟᱦᱮᱸᱫ, ᱮᱱᱠᱷᱟᱱ ᱪᱤᱠᱟᱹ ᱞᱮᱠᱟᱛᱮ ᱟᱢ ᱟᱨᱦᱚᱸ ᱢᱟᱱᱮ ᱥᱟᱱᱛᱟᱲ ᱨᱮᱢ ᱨᱩᱣᱟᱹᱲ ᱦᱮᱡ ᱮᱱᱟ? ᱥᱟᱱᱛᱟᱲ ᱤᱧ ᱪᱤᱠᱟᱹ ᱞᱮᱠᱟᱛᱮᱧ ᱨᱩᱣᱟᱹᱲ ᱠᱟᱱᱟ? ᱦᱳᱭ᱾ ᱟᱞᱮ ᱵᱟᱠᱚ ᱢᱮᱱ ᱠᱟᱫᱟ ᱵᱚᱞᱮ, ᱱᱤᱭᱟᱹ ᱫᱚ ᱢᱤᱫᱴᱮᱱ, ᱡᱚᱵ ᱤᱭᱩᱴᱩᱵᱽ, ᱯᱷᱮᱥᱵᱩᱠ ᱤᱧ ᱪᱟᱹᱞᱩ ᱮᱦᱚᱵ ᱮᱱᱟ, ᱵᱟᱝ, ᱯᱷᱮᱥᱵᱩᱠ ᱤᱧ ᱪᱟᱹᱞᱩ ᱮᱦᱚᱵ ᱮᱱᱟ, ᱟᱨ ᱦᱳᱣᱟᱴᱥᱮᱯ ᱡᱚᱵ ᱤᱧ ᱤᱭᱩᱡᱽ ᱮᱦᱚᱵ ᱮᱱᱟ, ᱟᱫᱚ ᱠᱚ ᱢᱮᱱᱟ, ᱠᱤᱪᱷᱩ ᱥᱟᱢᱟᱡᱤᱠ ᱥᱩᱥᱟᱹᱨᱤᱭᱟᱹ ᱦᱚᱲ ᱠᱚ ᱢᱮᱱᱟ ᱵᱚᱞᱮ, ᱟᱵᱚ ᱫᱚ ᱟᱵᱚᱣᱟᱜ ᱡᱟᱹᱛᱤ ᱫᱷᱚᱨᱚᱢ, ᱡᱟᱹᱛᱤ ᱦᱮᱱᱟᱜ ᱛᱟᱵᱚᱱᱟ, ᱚᱱᱟ ᱡᱟᱹᱛᱤ ᱞᱮᱠᱟᱛᱮ ᱢᱤᱫᱴᱮᱱ ᱫᱷᱚᱨᱚᱢ ᱦᱮᱱᱟᱜ ᱛᱟᱵᱚᱱᱟ᱾ ᱟᱵᱚᱣᱟᱜ ᱫᱚ ᱢᱟᱹᱡᱷᱤ ᱵᱮᱵᱚᱥᱛᱷᱟ, ᱯᱩᱡᱟᱹ, ᱫᱮᱣᱟ ᱥᱮᱣᱟ ᱦᱚᱲ ᱠᱟᱱᱟ ᱵᱚᱱ, ᱢᱟᱹᱡᱷᱤ ᱛᱷᱟᱱ, ᱡᱟᱦᱮᱨ ᱛᱷᱟᱱ ᱵᱚᱱ ᱫᱮᱣᱟ ᱥᱮᱣᱟᱜᱼᱟ, ᱚᱱᱟ ᱠᱷᱚᱱ ᱮᱞᱟᱣᱟ ᱫᱚ ᱟᱵᱚᱣᱟᱜ ᱪᱮᱫ ᱦᱚᱸ ᱵᱟᱝ ᱠᱟᱱ ᱛᱟᱵᱚᱱᱟ᱾ ᱟᱵᱚ ᱫᱚ ᱢᱟᱹᱡᱷᱤ ᱯᱟᱨᱜᱟᱱᱟ ᱨᱮᱵᱚᱱ ᱛᱟᱦᱮᱱᱟ ᱟᱨ ᱟᱵᱚ ᱫᱚ ᱢᱟᱹᱡᱷᱤ ᱛᱷᱟᱱ ᱨᱮᱵᱚᱱ ᱫᱮᱣᱟ ᱥᱮᱣᱟᱜᱼᱟ᱾ ᱚᱱᱠᱟ ᱠᱚ ᱟᱸᱡᱚᱢᱟᱹᱧ, ᱢᱤᱫ ᱥᱟᱞ ᱨᱮ ᱟᱸᱡᱚᱢᱟᱹᱧ, ᱟᱸᱡᱚᱢᱟᱹᱧ, ᱟᱸᱡᱚᱢᱟᱹᱧ᱾ ᱥᱟᱹᱦᱤ ᱫᱚ ᱥᱟᱹᱦᱤ ᱠᱚ ᱢᱮᱱᱮᱫ ᱠᱟᱱ ᱜᱮᱭᱟ᱾ ᱟᱵᱚᱣᱟᱜ ᱪᱮᱫ ᱢᱟᱹᱡᱷᱤ ᱛᱷᱟᱱ, ᱟᱛᱳ ᱛᱟᱞᱟᱨᱮ ᱢᱤᱫᱴᱮᱱ ᱢᱟᱹᱡᱷᱤ ᱛᱷᱟᱱ ᱛᱟᱦᱮᱱ ᱠᱟᱱ ᱛᱟᱵᱚᱱᱟ᱾ ᱢᱟᱹᱡᱷᱤ ᱛᱷᱟᱱ ᱛᱟᱦᱮᱱ ᱠᱟᱱᱟ ᱪᱮᱫ ᱞᱟᱹᱜᱤᱫ? ᱚᱱᱟ ᱟᱵᱚᱣᱟᱜ ᱡᱮ ᱵᱟᱯ ᱫᱟᱫᱟ ᱠᱷᱚᱱ ᱱᱤᱭᱟᱹ ᱠᱚ ᱵᱟᱧᱪᱟᱣ ᱟᱹᱜᱩ ᱠᱟᱜ, ᱱᱤᱭᱟᱹ ᱟᱵᱚᱣᱟᱜ ᱤᱭᱟᱹ ᱡᱤᱣᱤ ᱟᱥᱛᱟ ᱫᱚᱦᱚᱭ ᱞᱟᱹᱜᱤᱫ ᱥᱮ ᱟᱵᱚᱣᱟᱜ ᱥᱚᱢᱟᱡᱽ ᱵᱟᱹᱲᱦᱤᱭᱟᱹ ᱛᱟᱦᱮᱱ ᱞᱟᱹᱜᱤᱫ, ᱚᱱᱟᱛᱮ ᱟᱵᱚ ᱢᱟᱹᱡᱷᱤ ᱛᱷᱟᱱ ᱵᱚᱱ ᱵᱮᱱᱟᱣ ᱮᱫᱟ᱾ ᱚᱱᱟ ᱧᱩᱛᱩᱢ ᱛᱮ ᱟᱵᱚ ᱵᱚᱱ, ᱟᱨ ᱢᱟᱹᱡᱷᱤ ᱛᱷᱟᱱ ᱞᱟᱦᱟ ᱨᱮᱵᱚᱱ ᱡᱟᱦᱟᱸ ᱵᱤᱪᱟᱹᱨᱚᱜ ᱠᱟᱱᱟ ᱵᱚᱱ, ᱫᱩᱲᱩᱵᱚᱜ ᱠᱟᱱᱟ ᱵᱚᱱ, ᱜᱟᱞᱢᱟᱨᱟᱣ ᱫᱟᱵᱚᱱ ᱚᱸᱰᱮ, ᱥᱮ ᱵᱟᱝ? ᱟᱫᱚ ᱚᱱᱟ ᱠᱟᱱ ᱛᱟᱵᱚᱱ ᱜᱮᱭᱟ ᱢᱟᱹᱡᱷᱤ ᱛᱷᱟᱱ, ᱡᱟᱦᱮᱨ ᱛᱷᱟᱱ, ᱟᱵᱚ ᱫᱚ ᱫᱮᱣᱟ ᱥᱮᱣᱟ ᱦᱚᱲ᱾ ᱠᱟᱹᱵᱷᱤ ᱱᱟ ᱠᱟᱹᱦᱤ ᱤᱧ ᱦᱚᱧ ᱟᱸᱡᱚᱢ ᱵᱟᱲᱟ ᱠᱮᱫ ᱛᱮ ᱚᱱᱟᱛᱮᱧ ᱨᱩᱣᱟᱹᱲ ᱦᱮᱡ ᱮᱱᱟ ᱚᱱᱟ ᱤᱥᱟᱹᱭ ᱠᱷᱚᱡ ᱫᱚ᱾ ᱟᱨ ᱟᱭᱢᱟ ᱞᱮᱠᱟᱱᱟᱜ ᱵᱟᱢ ᱪᱟᱞᱟᱣ ᱞᱮᱱ ᱠᱷᱟᱡ ᱦᱚᱸ ᱚᱸᱰᱮ ᱫᱚ ᱪᱮᱫᱟᱜ ᱵᱟᱢ ᱦᱤᱡᱩᱜ ᱠᱟᱱᱟ, ᱦᱟᱱᱠᱟ ᱱᱤᱝᱠᱟᱭ ᱮᱜᱮᱨ ᱢᱮᱭᱟ ᱛᱟᱭᱱᱚᱢ ᱛᱮᱫᱚ ᱵᱟᱢ ᱪᱟᱞᱟᱜ ᱠᱷᱟᱡ ᱦᱚᱸ᱾ ᱟᱫᱚ ᱚᱱᱠᱟᱱ ᱴᱷᱮᱱ ᱱᱮᱭ ᱵᱩᱡᱷᱟᱹᱣ ᱠᱮᱫ ᱠᱷᱟᱡ ᱫᱚᱧ ᱵᱟᱹᱧ ᱪᱟᱞᱟᱜ ᱠᱟᱱ ᱱᱮᱛᱟᱨ ᱫᱚ᱾ ᱟᱪᱪᱷᱟ, ᱪᱚᱞᱚ, ᱚᱱᱟ ᱠᱟᱛᱷᱟ ᱟᱨᱦᱚᱸ ᱞᱟᱝ ᱠᱟᱛᱷᱟᱜ ᱟᱞᱟᱝ ᱦᱟᱸᱜ, ᱡᱟᱦᱟᱸ ᱞᱮᱠᱟ ᱱᱚᱣᱟ ᱤᱫᱤ ᱠᱟᱛᱮᱫ ᱢᱤᱫᱴᱮᱱ ᱰᱮᱰᱤᱠᱮᱴᱮᱰ ᱦᱚᱸ ᱤᱱᱴᱟᱨᱵᱷᱤᱭᱩ ᱦᱟᱛᱟᱣ ᱜᱟᱱᱚᱜᱼᱟ, ᱡᱟᱦᱟᱸ ᱞᱮᱠᱟ ᱱᱚᱣᱟ ᱟᱢᱟᱜ ᱠᱟᱹᱦᱱᱤ ᱡᱟᱦᱟᱸ ᱞᱮᱠᱟᱧ ᱟᱸᱡᱚᱢ ᱠᱮᱫᱟ᱾ ᱮᱱᱛᱮ ᱠᱷᱟᱱ ᱱᱚᱜᱼᱚᱭ ᱡᱟᱦᱟᱸ ᱞᱮᱠᱟ ᱠᱟᱛᱷᱟ ᱠᱚ ᱟᱹᱜᱩᱭ ᱫᱟᱠᱚ, ᱡᱟᱦᱟᱸ ᱞᱮᱠᱟ ᱠᱩᱠᱞᱤ ᱠᱚ ᱨᱟᱠᱟᱵ ᱮᱫᱟ ᱠᱚ ᱡᱮ ᱚᱞᱪᱤᱠᱤ ᱢᱮᱴᱟᱨ ᱠᱟᱱᱟ, ᱢᱤᱫᱴᱮᱱ ᱱᱚᱣᱟ ᱪᱤᱠᱤ ᱨᱮᱱᱟᱜ ᱢᱮᱴᱟᱨ ᱠᱟᱱᱟ, ᱮᱱᱛᱮ ᱠᱷᱟᱱ ᱱᱚᱰᱮ ᱟᱯᱮ ᱫᱷᱚᱨᱚᱢ ᱢᱮᱴᱟᱨ ᱪᱮᱫᱟᱜ ᱯᱮ ᱥᱟᱢᱵᱟᱣ ᱮᱫᱟ ᱯᱮ? ᱱᱚᱣᱟ ᱢᱟᱛᱚ ᱚᱞᱪᱤᱠᱤ ᱵᱤᱨᱳᱫᱷ ᱮᱫᱟ, ᱮᱱᱠᱷᱟᱱ ᱚᱞᱪᱤᱠᱤ ᱵᱤᱨᱳᱫᱷ ᱞᱮᱠᱟᱛᱮ ᱨᱚᱲ ᱯᱮ, ᱢᱮᱱᱠᱷᱟᱱ ᱫᱷᱚᱨᱚᱢ ᱨᱮᱭᱟᱜ ᱢᱮᱴᱟᱨ ᱪᱮᱫᱟᱜ ᱯᱮ ᱥᱟᱢᱵᱟᱣ ᱮᱫᱟ? ᱠᱟᱛᱷᱟ ᱦᱤᱡᱩᱜ ᱠᱟᱱᱟ, ᱪᱮᱫ ᱮᱢ ᱞᱟᱹᱭᱟ ᱱᱚᱣᱟ ᱠᱟᱛᱷᱟ ᱨᱮ? ᱟᱸᱡᱚᱢ ᱢᱮ᱾ ᱩᱱᱤ ᱛᱷᱚᱨ ᱴᱩᱰᱩ ᱠᱟᱱ ᱜᱮᱭᱟ, ᱩᱱᱤ ᱛᱷᱚᱨ ᱢᱩᱨᱢᱩ ᱠᱟᱱ ᱜᱮᱭᱟ, ᱥᱚᱨᱮᱱ ᱩᱱᱤ ᱛᱚ ᱟᱹᱫᱤᱵᱟᱹᱥᱤ ᱠᱟᱱ ᱛᱟᱵᱚᱱ ᱜᱮᱭᱟᱭ᱾ ᱡᱟᱦᱟᱸᱭ ᱜᱮ ᱮᱱᱛᱮ, ᱡᱟᱦᱟᱸᱭ ᱜᱮ ᱠᱚᱱᱵᱷᱟᱨᱴ ᱠᱟᱱ, ᱟᱸᱡᱚᱢ ᱵᱚᱭᱦᱟ, ᱡᱟᱦᱟᱸᱭ ᱜᱮ ᱠᱚᱱᱵᱷᱟᱨᱴ ᱠᱟᱱ, ᱩᱱᱤ ᱦᱚᱸ ᱥᱟᱱᱛᱟᱞ ᱠᱟᱱ ᱜᱮᱭᱟᱭ, ᱩᱱᱤ ᱦᱚᱸ ᱟᱹᱫᱤᱵᱟᱹᱥᱤ ᱠᱟᱱ ᱜᱮᱭᱟᱭ, ᱩᱱᱤ ᱦᱚᱸ ᱢᱩᱨᱢᱩ ᱴᱩᱰᱩ ᱠᱟᱱ ᱜᱮᱭᱟᱭ, ᱩᱱᱤ ᱦᱚᱸ ᱦᱮᱢᱵᱨᱚᱢ ᱠᱟᱱ ᱜᱮᱭᱟᱭ, ᱢᱟᱨᱟᱱᱰᱤ ᱠᱟᱱ ᱜᱮᱭᱟᱭ, ᱥᱟᱱᱛᱟᱞ ᱠᱟᱱ ᱜᱮᱭᱟᱭ ᱛᱷᱚᱨ᱾ ᱩᱱᱤ ᱤᱧᱟᱹᱜ ᱥᱚᱢᱟᱡᱽ ᱠᱷᱚᱱ ᱦᱤᱡᱩᱜ ᱠᱟᱱᱟ, ᱟᱫᱚ ᱤᱧᱟᱹᱜ ᱥᱚᱢᱟᱡᱽ ᱨᱮ ᱮᱴᱟᱜ ᱥᱮᱫ ᱥᱚᱢᱟᱡᱽ ᱠᱚ ᱪᱟᱞᱟᱜ ᱠᱟᱱᱟ, ᱟᱫᱚ ᱨᱚᱲ ᱫᱚ ᱡᱟᱹᱨᱩᱨᱤ ᱠᱟᱱ ᱜᱮᱭᱟ᱾ ᱵᱟᱢ ᱨᱚᱲ ᱞᱮᱠᱷᱟᱡ ᱛᱚ ᱟᱵᱚᱣᱟᱜ ᱜᱮ ᱜᱷᱟᱴᱟ ᱢᱮᱱᱟᱜᱼᱟ᱾ ᱦᱮᱸ, ᱦᱮᱸ, ᱵᱟᱵᱞᱩ ᱜᱚᱝᱠᱮ, ᱱᱚᱰᱮ ᱠᱟᱛᱷᱟ ᱡᱟᱦᱟᱸ ᱞᱮᱠᱟ ᱠᱚ ᱞᱟᱹᱞᱟᱹᱭ ᱠᱟᱱᱟ, ᱠᱩᱠᱞᱤ ᱡᱟᱦᱟᱸ ᱨᱟᱠᱟᱵ ᱠᱟᱱᱟ ᱡᱮ ᱟᱵᱚ ᱫᱚ ᱚᱞᱪᱤᱠᱤ ᱢᱮᱴᱟᱨ ᱨᱮ ᱢᱟᱱᱮ ᱨᱟᱯᱟᱪᱟᱜ ᱪᱟᱞᱟᱜ ᱠᱟᱱᱟ ᱥᱮ ᱚᱞᱪᱤᱠᱤ ᱵᱤᱨᱳᱫᱷ ᱮᱫᱟᱭ, ᱮᱱᱠᱷᱟᱱ ᱟᱯᱮ ᱱᱚᱰᱮ ᱯᱟᱨᱴᱤᱠᱩᱞᱟᱨ ᱫᱷᱚᱨᱚᱢ ᱢᱮᱴᱟᱨ ᱨᱮ ᱪᱮᱫᱟᱜ ᱯᱮ ᱮᱴᱮᱠ ᱮᱫ ᱠᱚᱣᱟ ᱥᱮ ᱫᱷᱚᱨᱚᱢ ᱪᱮᱫᱟᱜ ᱯᱮ ᱟᱹᱜᱩᱭᱮᱫᱟ, ᱱᱚᱣᱟ ᱪᱮᱫ ᱮᱢ ᱞᱟᱹᱭᱟ? ᱟᱸᱡᱚᱢ ᱢᱮ, ᱫᱷᱚᱨᱚᱢ ᱢᱟ ᱮᱱᱛᱮ ᱵᱟᱢ ᱨᱚᱲ ᱞᱮᱠᱷᱟᱡ ᱪᱮᱠᱟ ᱦᱩᱭᱩᱜᱼᱟ? ᱱᱤᱛᱚᱜ ᱤᱥᱞᱤᱭᱮ ᱫᱷᱚᱨᱚᱢ ᱵᱟᱨᱮᱛᱮ ᱨᱚᱲ ᱦᱩᱭᱩᱜ ᱠᱟᱱᱟ, ᱟᱨ ᱵᱟᱢ ᱨᱚᱲ ᱞᱮᱠᱷᱟᱡ ᱵᱟᱝ ᱴᱷᱤᱠᱚᱜ ᱠᱟᱱᱟ ᱛᱷᱚᱨ᱾ ᱡᱟᱦᱟᱸ ᱛᱤᱱᱟᱹᱜ ᱩᱱᱠᱩ ᱚᱞᱪᱤᱠᱤ ᱠᱚ ᱵᱤᱨᱳᱫᱷ ᱫᱟ, ᱚᱞᱪᱤᱠᱤ ᱠᱚ ᱵᱤᱨᱳᱫᱷ ᱫᱟ, ᱟᱨ ᱠᱟᱹᱦᱤ ᱱᱟ ᱠᱟᱹᱦᱤ ᱟᱵᱚ ᱫᱷᱚᱨᱚᱢ ᱦᱚᱸᱠᱚ ᱵᱤᱨᱳᱫᱷᱮᱫ ᱠᱟᱱᱟ ᱥᱮ ᱵᱟᱝ? ᱱᱤᱭᱟᱹ ᱫᱚ ᱚᱞᱪᱤᱠᱤ ᱫᱚ ᱮᱱᱛᱮᱫ ᱥᱤᱠᱷᱱᱟᱹᱛ ᱮᱢᱟᱵᱚᱱ ᱠᱟᱱᱟ, ᱟᱨ ᱫᱷᱚᱨᱚᱢ ᱫᱚ ᱟᱵᱚᱣᱟᱜ ᱢᱤᱫᱴᱮᱱ ᱟᱥᱛᱷᱟ ᱠᱟᱱᱟ᱾ ᱟᱥᱛᱷᱟ ᱠᱷᱚᱱ ᱪᱮᱫᱟᱜ ᱠᱚ ᱫᱟᱹᱲ ᱫᱟ? ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ ᱪᱮᱫᱟᱜ ᱠᱚ ᱫᱟᱹᱲ ᱫᱟ? ᱪᱮᱫ ᱠᱟᱨᱚᱱ ᱠᱟᱱᱟ? ᱟᱫᱚ ᱚᱱᱟ ᱠᱷᱚᱱ ᱱᱩᱠᱩ ᱥᱟᱢᱡᱷᱟᱣ ᱨᱮᱱᱟᱜ ᱠᱳᱥᱤᱥ ᱫᱟ ᱩᱱᱠᱩ ᱫᱚ, ᱡᱟᱦᱟᱸ ᱞᱮᱠᱟ ᱵᱩᱡᱷᱟᱹᱣ ᱛᱟᱵᱚᱱ ᱯᱮ, ᱫᱷᱚᱨᱚᱢ ᱯᱚᱨᱤᱵᱚᱨᱛᱚᱱ ᱠᱟᱛᱮ ᱟᱵᱚ ᱫᱚ ᱜᱚᱡᱚᱜ ᱦᱚᱸᱢ ᱜᱚᱡᱚᱜ ᱜᱮᱭᱟ, ᱨᱩᱣᱟᱹᱜ ᱦᱚᱸᱢ ᱨᱩᱣᱟᱹᱜ ᱜᱮᱭᱟ᱾ ᱟᱨ ᱚᱱᱟ ᱫᱷᱚᱨᱚᱢ ᱯᱚᱨᱤᱵᱚᱨᱛᱚᱱ, ᱥᱚᱨᱤ, ᱯᱚᱨᱤᱵᱚᱨᱛᱚᱱ ᱠᱟᱛᱮ ᱦᱚᱸ ᱨᱟᱱ ᱫᱚᱢ ᱡᱚᱢ ᱜᱮᱭᱟ᱾ ᱟᱜᱟᱨ ᱯᱚᱨᱤᱵᱚᱨᱛᱚᱱ ᱞᱮᱱᱠᱷᱟᱡ ᱰᱟᱠᱛᱟᱨ ᱨᱮ ᱪᱟᱞᱟᱜ ᱜᱤᱧ ᱵᱚᱱᱫᱟ, ᱛᱚᱵᱮ ᱱᱤᱛ ᱛᱷᱚᱲᱟ ᱤᱧ ᱫᱚ ᱫᱟᱲᱮᱧ ᱧᱟᱢᱟ ᱚᱸᱰᱮ ᱠᱷᱚᱡ ᱫᱚ᱾ ᱟᱢ ᱫᱚ ᱮᱱᱦᱚᱸᱢ ᱨᱩᱣᱟᱹᱜ ᱜᱮᱭᱟ, ᱮᱱᱦᱚᱸᱢ ᱜᱚᱡᱚᱜ ᱜᱮᱭᱟ᱾ ᱱᱤᱭᱟᱹᱴᱟᱜ ᱟᱵᱚ ᱥᱟᱱᱛᱟᱲ ᱥᱚᱢᱟᱡᱽ ᱨᱮᱦᱚᱸ ᱥᱮ ᱱᱤᱭᱟᱹ ᱢᱟᱹᱡᱷᱤ ᱛᱷᱟᱱ ᱯᱩᱡᱟᱹ ᱨᱮᱦᱚᱸᱢ ᱜᱚᱡᱚᱜ ᱜᱮᱭᱟ, ᱟᱨ ᱥᱮ ᱡᱤᱥᱩ ᱢᱟᱹᱥᱤ ᱥᱮ ᱚᱱᱟ ᱠᱷᱨᱤᱥᱴᱟᱱ ᱨᱮᱦᱚᱸᱢ ᱜᱚᱡᱚᱜ ᱜᱮᱭᱟ᱾ ᱤᱧ ᱫᱚ ᱤᱥᱞᱤᱭᱮ ᱵᱤᱨᱳᱫᱷ ᱫᱚ ᱵᱟᱞᱮ ᱵᱤᱨᱳᱫᱷ ᱫᱟ, ᱴᱷᱤᱠ ᱜᱮᱭᱟ, ᱟᱵᱚ ᱥᱚᱢᱟᱡᱽ ᱨᱮᱱ ᱦᱚᱲ ᱠᱟᱱᱟ ᱠᱚ, ᱟᱨ ᱥᱚᱢᱟᱡᱽ ᱨᱮᱱ ᱦᱚᱲ ᱫᱚ ᱵᱟᱢ ᱨᱚᱠᱟᱣ ᱠᱚ ᱜᱮᱭᱟ, ᱚᱱᱛᱮ ᱫᱚ ᱟᱞᱚᱯᱮ ᱪᱟᱞᱟᱜᱼᱟ, ᱱᱚᱛᱮ ᱫᱚ ᱟᱞᱚᱯᱮ ᱪᱟᱞᱟᱜᱼᱟ᱾ ᱤᱧ ᱦᱚᱸ ᱢᱤᱫᱴᱮᱱ ᱱᱤᱭᱩᱡᱽ ᱨᱤᱯᱳᱨᱴᱟᱨ ᱠᱟᱱ ᱜᱤᱭᱟᱹᱧ, ᱤᱧ ᱦᱚᱸ ᱠᱟᱛᱷᱟᱧ ᱵᱩᱡᱷᱟᱹᱣᱮᱫ ᱠᱟᱱ ᱜᱮᱭᱟ, ᱞᱮᱠᱤᱱ ᱟᱵᱚ ᱞᱮᱠᱟᱱ ᱥᱮ ᱨᱚᱨᱚᱲ ᱠᱚ ᱵᱟᱹᱱᱩᱜ ᱠᱚᱣᱟ᱾ ᱵᱤᱨᱳᱫᱷ ᱫᱚ ᱵᱟᱝ ᱦᱩᱭᱩᱜ ᱠᱟᱱᱟ ᱟᱢ ᱪᱮᱫᱟᱜ ᱚᱱᱟ ᱫᱷᱚᱨᱚᱢ ᱮᱢ ᱪᱟᱞᱟᱜ ᱠᱟᱱᱟ, ᱵᱤᱨᱳᱫᱷ ᱤᱥᱞᱤᱭᱮ ᱦᱩᱭᱩᱜ ᱠᱟᱱᱟ, ᱟᱢ ᱦᱚᱸᱢ ᱥᱟᱱᱛᱟᱞ ᱠᱟᱱ ᱜᱮᱭᱟ, ᱟᱢ ᱦᱚᱸ ᱢᱟᱹᱡᱷᱤ ᱯᱟᱨᱜᱟᱱᱟ ᱫᱮᱣᱟ, ᱢᱟᱹᱡᱷᱤ ᱛᱷᱟᱱ ᱡᱟᱦᱮᱨ ᱛᱷᱟᱱ ᱫᱮᱣᱟ ᱥᱮᱣᱟ ᱦᱚᱲ ᱠᱟᱱᱟᱢ, ᱞᱮᱠᱤᱱ ᱟᱢ ᱠᱚᱱᱵᱷᱟᱨᱴᱚᱜ ᱠᱟᱱᱟ ᱪᱮᱫᱟᱜ? ᱠᱚᱱᱵᱷᱟᱨᱴᱚᱜ ᱠᱟᱱᱟ, ᱚᱠᱚᱭᱟᱜ ᱜᱷᱟᱴᱟ ᱠᱟᱱᱟ? ᱟᱵᱚᱣᱟᱜ ᱥᱟᱱᱛᱟᱞ ᱥᱚᱢᱟᱡᱟᱜ ᱜᱮ᱾ ᱟᱡᱟᱜ ᱢᱟᱱᱮ ᱯᱟᱨᱥᱚᱱᱟᱞ ᱨᱟᱭᱤᱴᱥ ᱢᱮᱱᱟᱜ ᱛᱟᱭᱟ ᱡᱮ ᱟᱡ ᱡᱮᱠᱳᱱᱳ ᱫᱷᱚᱨᱚᱢᱮ ᱵᱟᱛᱟᱣ ᱫᱟᱲᱮᱭᱟᱜᱼᱟᱭ, ᱡᱮᱠᱳᱱᱳ ᱫᱷᱚᱨᱚᱢᱮ ᱢᱟᱱᱟᱣ ᱫᱟᱲᱮᱭᱟᱜᱼᱟᱭ, ᱚᱱᱟ ᱟᱡᱟᱜ ᱯᱟᱨᱥᱚᱱᱟᱞ ᱨᱟᱭᱤᱴᱥ ᱠᱟᱱ ᱛᱟᱭᱟ᱾ ᱯᱟᱨᱥᱚᱱᱟᱞ ᱨᱟᱡᱽ ᱢᱟ ᱥᱟᱹᱦᱤ ᱜᱮᱢ ᱢᱮᱱ ᱠᱮᱫᱟ, ᱵᱚᱞᱮ ᱟᱴᱷᱣᱤ, ᱥᱚᱨᱤ, ᱪᱮᱫ ᱚᱱᱟ ᱚᱱᱩᱪᱷᱮᱫ 25 ᱨᱮ ᱚᱞ ᱟᱠᱟᱱᱟ, ᱵᱚᱞᱮ ᱟᱢ ᱡᱟᱦᱟᱱᱟᱜ ᱫᱷᱚᱨᱚᱢ ᱜᱮᱢ ᱯᱷᱚᱞᱳ ᱫᱟᱲᱮᱭᱟᱜᱼᱟᱢ, ᱯᱟᱸᱡᱟ ᱫᱟᱲᱮᱭᱟᱜᱼᱟᱢ ᱟᱨ ᱯᱨᱚᱪᱟᱨ ᱫᱟᱲᱮᱭᱟᱜᱼᱟᱢ᱾ ᱯᱩᱨᱟᱹ ᱤᱧ ᱵᱟᱲᱟᱭ ᱠᱟᱱ ᱜᱮᱭᱟ, ᱱᱤᱭᱟᱹᱢ ᱯᱟᱸᱡᱟ ᱫᱟᱲᱮᱭᱟᱜᱼᱟᱢ, ᱫᱷᱚᱨᱚᱢ ᱯᱟᱸᱡᱟ ᱫᱟᱲᱮᱭᱟᱜᱼᱟᱢ, ᱟᱢ ᱯᱨᱚᱪᱟᱨ ᱫᱟᱲᱮᱭᱟᱜ ᱜᱮᱭᱟ᱾ ᱱᱤᱭᱟᱹ ᱢᱟ, ᱱᱤᱭᱟᱹ ᱦᱚᱸ ᱴᱷᱤᱠ ᱜᱮ᱾ ᱟᱨ ᱚᱱᱟ ᱡᱚ ᱟᱨᱴᱤᱠᱮᱞ 25, ᱱᱤᱭᱟᱹ ᱢᱟᱠᱚ ᱯᱷᱚᱞᱳᱭᱮᱫ ᱠᱟᱱ ᱜᱮ, ᱟᱨ ᱢᱤᱫᱴᱮᱱ ᱱᱤᱭᱟᱹ ᱵᱟᱠᱚ ᱯᱷᱚᱞᱳᱭᱮᱫᱟ, ᱞᱟᱹᱭᱟᱢ ᱠᱟᱱᱟ ᱟᱨᱴᱤᱠᱮᱞ 28᱾ ᱱᱤᱭᱟᱹ ᱨᱮ ᱥᱟᱵ ᱥᱟᱵ ᱚᱞ ᱠᱟᱱᱟ ᱚᱸᱰᱮ, ᱵᱚᱞᱮ ᱟᱯ ᱥᱠᱩᱞ ᱨᱮ ᱭᱟ ᱡᱟᱦᱟᱸ ᱠᱳᱪᱤᱝ ᱥᱚᱝᱥᱛᱷᱟ ᱨᱮ ᱟᱢ ᱚᱸᱰᱮ ᱫᱷᱚᱨᱚᱢ ᱵᱟᱢ ᱯᱟᱲᱦᱟᱣ ᱫᱟᱲᱮᱭᱟᱠᱚᱣᱟ᱾ ᱟᱨ ᱞᱮᱠᱤᱱ ᱱᱚᱸᱰᱮ ᱪᱮᱫ ᱠᱚ ᱪᱮᱠᱟᱭᱮᱫᱟ ᱱᱩᱠᱩ? ᱫᱷᱚᱨᱚᱢ ᱠᱚ ᱯᱟᱲᱦᱟᱣᱮᱫ ᱠᱚᱣᱟ᱾ ᱱᱤᱛᱚᱜ ᱦᱚᱞᱟ ᱢᱟᱦᱫᱮᱨ ᱤᱭᱟᱹ ᱢᱤᱫᱴᱮᱱ ᱧᱮᱞ ᱞᱮᱫ ᱠᱚᱣᱟ, ᱵᱚᱞᱮ ᱠᱳᱪᱤᱝ ᱥᱮᱱᱴᱟᱨ ᱨᱮ ᱚᱸᱰᱮ ᱯᱨᱟᱨᱛᱷᱱᱟ ᱚᱱᱟ ᱡᱟᱦᱟᱸ ᱟᱢᱮᱢ ᱞᱟᱹᱭᱫᱟ, ᱚᱱᱟ ᱫᱚ ᱥᱚᱨᱠᱟᱨᱤ ᱥᱠᱩᱞ ᱨᱮ ᱥᱮ ᱥᱚᱨᱠᱟᱨᱤ, ᱢᱟᱱᱮ, ᱡᱟᱦᱟᱸ ᱠᱚᱞᱮᱡᱽ ᱠᱚ, ᱥᱠᱩᱞ ᱠᱚ ᱛᱟᱦᱮᱱᱟ, ᱚᱸᱰᱮ ᱟᱢ ᱫᱷᱚᱨᱚᱢ ᱵᱟᱢ ᱯᱨᱚᱪᱟᱨ ᱫᱟᱲᱮᱭᱟᱜᱼᱟ᱾ ᱢᱮᱱᱠᱷᱟᱱ ᱱᱩᱠᱩᱣᱟᱜ ᱢᱟᱛᱚ ᱥᱚᱨᱠᱟᱨᱤ ᱵᱟᱝ ᱠᱟᱱ ᱛᱟᱠᱚᱣᱟ, ᱟᱠᱚᱣᱟᱜ ᱱᱤᱡᱮ ᱛᱮᱫ ᱛᱮ ᱛᱮᱭᱟᱨ ᱟᱠᱟᱫᱟ ᱠᱚ᱾ ᱟᱣᱟᱡᱽ ᱱᱟᱥᱮ ᱢᱚᱡᱽ ᱛᱮ ᱵᱟᱝ ᱦᱤᱡᱩᱜ ᱠᱟᱱᱟ᱾ ᱞᱟᱹᱭᱫᱟᱹᱧ, ᱟᱢ ᱡᱟᱦᱟᱸ ᱠᱟᱛᱷᱟᱢ ᱨᱚᱲ ᱮᱫᱟ, ᱡᱟᱦᱟᱸ ᱫᱚ ᱥᱠᱩᱞ ᱨᱮ ᱵᱟᱝ ᱠᱚ ᱯᱨᱚᱪᱟᱨ ᱫᱟᱲᱮᱭᱟᱜᱼᱟ ᱫᱷᱚᱨᱚᱢ, ᱮᱱᱠᱷᱟᱱ ᱚᱱᱟ ᱫᱚ ᱦᱟᱸᱜ ᱥᱚᱨᱠᱟᱨᱤ ᱥᱠᱩᱞ ᱨᱮ ᱫᱷᱚᱨᱚᱢ ᱵᱟᱝ ᱠᱚ ᱯᱨᱚᱪᱟᱨ ᱫᱟᱲᱮᱭᱟᱜᱼᱟ, ᱢᱮᱱᱠᱷᱟᱱ ᱱᱩᱠᱩᱣᱟᱜ ᱢᱟ ᱵᱮᱥᱚᱨᱠᱟᱨᱤ ᱠᱟᱱ ᱛᱟᱠᱚᱣᱟ᱾ ᱟᱫᱚ ᱠᱳᱪᱤᱝ ᱥᱚᱝᱥᱛᱷᱟ ᱨᱤᱧ ᱢᱮᱱᱫᱟ ᱛᱷᱚᱲᱟ ᱤᱧ ᱫᱚ, ᱠᱳᱪᱤᱝ ᱥᱚᱝᱥᱛᱷᱟ ᱨᱮᱦᱚᱸ ᱵᱚᱞᱮ ᱟᱢ ᱡᱟᱦᱟᱱᱟᱜ ᱜᱤᱫᱽᱨᱟᱹᱢ ᱯᱟᱲᱦᱟᱣᱮᱫ ᱠᱚᱣᱟ, ᱚᱸᱰᱮ ᱫᱚ ᱵᱟᱢ ᱤᱭᱟᱹ ᱫᱟᱲᱮᱭᱟᱜᱼᱟ ᱛᱷᱚᱲᱟ ᱤᱭᱟᱹ ᱠᱚᱫᱚ᱾ ᱡᱟᱦᱟᱸ ᱜᱤᱫᱽᱨᱟᱹᱢ ᱯᱟᱲᱦᱟᱣᱮᱫ ᱠᱚᱣᱟ, ᱡᱟᱦᱟᱸ ᱥᱤᱠᱥᱟᱢ ᱮᱢᱟ ᱠᱚ ᱠᱟᱱᱟ, ᱚᱸᱰᱮ ᱫᱚ ᱟᱢ ᱫᱷᱚᱨᱚᱢ ᱫᱚ ᱵᱟᱢ ᱯᱨᱚᱪᱟᱨ ᱫᱟᱲᱮᱭᱟᱜᱼᱟ᱾ ᱭᱟ ᱥᱚᱨᱠᱟᱨᱤ ᱥᱠᱩᱞ ᱦᱳ ᱭᱟ ᱯᱨᱟᱭᱵᱷᱮᱴ ᱦᱳ, ᱚᱸᱰᱮ ᱫᱷᱚᱨᱚᱢ ᱵᱟᱢ ᱯᱨᱚᱪᱟᱨ ᱫᱟᱲᱮᱭᱟᱜᱼᱟ᱾ ᱟᱫᱚ ᱚᱸᱰᱮ ᱠᱚ ᱯᱨᱚᱪᱟᱨ ᱮᱫᱟ᱾ ᱟᱫᱚ ᱠᱟᱹᱴᱤᱡ ᱠᱷᱚᱡ ᱜᱮ ᱟᱢ ᱜᱤᱫᱽᱨᱟᱹ ᱜᱟᱞᱟᱛ ᱢᱟᱭᱤᱱᱰ ᱨᱮᱢ ᱵᱷᱚᱨᱟᱣ ᱮᱭᱟ, ᱟᱫᱚ ᱪᱮᱫ ᱪᱮᱠᱟᱭᱟ ᱩᱱᱤ ᱞᱟᱹᱴᱩ ᱠᱟᱛᱮ? ᱟᱨ ᱪᱮᱫ ᱤᱧ ᱢᱮᱱᱟ, ᱟᱭᱢᱟ ᱞᱮᱠᱟᱱ ᱠᱟᱛᱷᱟ ᱠᱟᱱᱟ, ᱨᱚᱲ ᱵᱟᱝ ᱢᱚᱱᱮ ᱠᱟᱱᱟ, ᱞᱮᱠᱤᱱ ᱟᱵᱚ ᱥᱚᱢᱟᱡᱽ ᱨᱮᱱ ᱠᱟᱱ ᱛᱮᱠᱚ ᱨᱚᱲ ᱢᱚᱱᱮ ᱠᱟᱱᱟ᱾ ᱟᱵᱚ ᱥᱚᱢᱟᱡᱽ ᱨᱮᱱ ᱵᱟᱝ ᱠᱷᱟᱡ ᱫᱚ ᱵᱟᱹᱧ ᱨᱚᱲ ᱠᱮᱭᱟ ᱛᱚ᱾ ᱮᱴᱟᱜ ᱥᱚᱢᱟᱡᱽ, ᱢᱩᱥᱞᱟᱹ ᱥᱚᱢᱟᱡᱽ ᱨᱚᱲ ᱫᱟᱲᱮᱭᱟᱜ ᱜᱮᱭᱟ, ᱦᱤᱱᱫᱩ ᱥᱚᱢᱟᱡᱽ ᱨᱚᱲ ᱫᱟᱲᱮᱭᱟᱜ ᱜᱮᱭᱟ? ᱵᱟᱝ, ᱟᱵᱚ ᱥᱚᱢᱟᱡᱽ ᱨᱮᱱ ᱠᱟᱱ ᱛᱮᱜᱮ ᱨᱚᱲ ᱦᱩᱭᱩᱜ ᱠᱟᱱᱟ᱾ ᱟᱫᱚ ᱱᱩᱠᱩ ᱠᱚ ᱢᱮᱱᱫᱟ ᱠᱚ ᱵᱤᱨᱳᱫᱷ ᱫᱟ, ᱵᱤᱨᱳᱫᱷ ᱫᱚ ᱵᱟᱝ᱾ ᱟᱢ ᱥᱚᱢᱟᱡᱽ ᱨᱮᱱ ᱠᱟᱱᱟᱢ ᱫᱚ, ᱤᱧ ᱥᱚᱢᱟᱡᱽ ᱨᱮᱱ ᱦᱚᱲ ᱠᱟᱱᱟᱢ, ᱤᱧ ᱫᱟᱫᱟ ᱠᱟᱱᱟᱢ, ᱤᱧ ᱦᱤᱞᱤ ᱠᱟᱱᱟᱢ, ᱥᱮ ᱤᱧ ᱢᱟᱨᱟᱝ ᱜᱚ ᱠᱟᱱᱟᱢ, ᱥᱮ ᱤᱧ ᱫᱤᱫᱤ ᱠᱟᱱᱟᱢ, ᱥᱮ ᱤᱧ ᱫᱟᱫᱟ ᱠᱟᱱᱟᱢ, ᱟᱜᱟᱨ ᱚᱱᱛᱮᱢ ᱪᱟᱞᱟᱜ ᱠᱷᱟᱡ ᱫᱚ ᱨᱚᱲ ᱫᱚ ᱡᱟᱹᱨᱩᱲᱤ ᱠᱟᱱ ᱜᱮᱭᱟ, ᱟᱯᱱᱟᱨ ᱦᱚᱲ ᱠᱟᱱ ᱛᱮᱢ, ᱮᱴᱟᱜ ᱦᱚᱲ ᱫᱚ ᱵᱟᱹᱧ ᱨᱚᱲ ᱫᱟᱲᱮᱭᱟᱠᱚᱣᱟ᱾ ᱪᱚᱞᱚ ᱮᱱᱠᱷᱟᱱ, ᱵᱟᱵᱞᱩ ᱴᱩᱰᱩ ᱜᱚᱝᱠᱮ, ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚᱢ ᱮᱢ ᱠᱮᱫᱟ᱾ ᱮᱱᱠᱷᱟᱱ ᱚᱠᱛᱚ ᱦᱚᱸ ᱠᱟᱹᱴᱤᱡ ᱠᱷᱟᱴᱚ ᱤᱫᱤᱜ ᱠᱟᱱ ᱛᱟᱵᱚᱱᱟ, ᱪᱮᱫᱟᱜ ᱥᱮ ᱡᱤᱞᱤᱧ ᱤᱫᱤᱜ ᱠᱟᱱᱟ᱾ ᱮᱠᱵᱟᱨ ᱟᱫᱚ ᱱᱤᱛᱚᱜ ᱫᱚ ᱠᱷᱟᱴᱚ ᱥᱮᱱ ᱞᱟᱝ ᱤᱫᱤᱭᱟ᱾ ᱮᱱᱠᱷᱟᱱ ᱢᱩᱪᱟᱹᱫ ᱨᱮ ᱪᱮᱫ ᱮᱢ ᱞᱟᱹᱭᱟ ᱢᱩᱪᱟᱹᱫ ᱨᱮ? ᱢᱩᱪᱟᱹᱫ ᱨᱮ ᱡᱟᱦᱟᱸ ᱛᱤᱱᱟᱹᱜ ᱤᱧ ᱨᱚᱲ ᱠᱮᱫᱟ, ᱱᱤᱭᱟᱹ ᱫᱚ ᱟᱞᱚᱯᱮ ᱨᱟᱹᱜᱤᱭᱟ᱾ ᱱᱤᱭᱟᱹ ᱫᱚ ᱟᱵᱚ ᱥᱟᱱᱛᱟᱞ ᱥᱚᱢᱟᱡᱽ ᱨᱮ ᱠᱟᱱᱟ, ᱟᱢ ᱦᱚᱸᱢ ᱥᱟᱱᱛᱟᱞ ᱠᱟᱱᱟ, ᱤᱧ ᱦᱚᱸᱧ ᱥᱟᱱᱛᱟᱞ ᱠᱟᱱ ᱜᱮᱭᱟ᱾ ᱞᱮᱠᱤᱱ ᱤᱧ ᱤᱥᱞᱤᱭᱮᱧ ᱨᱚᱲ ᱮᱫᱟ, ᱤᱧ ᱱᱤᱭᱩᱡᱽ ᱨᱤᱯᱳᱨᱴᱟᱨ ᱠᱟᱱ ᱜᱮᱭᱟ, ᱵᱟᱨ ᱵᱟᱨ ᱤᱧ ᱨᱚᱲᱟ, ᱤᱧ ᱱᱤᱭᱩᱡᱽ ᱨᱤᱯᱳᱨᱴᱟᱨ ᱠᱟᱱ ᱜᱮᱭᱟ, ᱞᱮᱠᱤᱱ ᱟᱵᱚ ᱥᱟᱱᱛᱟᱞ ᱥᱚᱢᱟᱡᱽ ᱞᱟᱹᱜᱤᱫ, ᱟᱹᱫᱤᱵᱟᱹᱥᱤ ᱥᱚᱢᱟᱡᱽ ᱞᱟᱹᱜᱤᱫ ᱤᱧ ᱨᱚᱲ ᱮᱫᱟ᱾ ᱠᱟᱹᱦᱤ ᱱᱟ ᱠᱟᱹᱦᱤ ᱦᱤᱡᱩᱜ ᱠᱟᱱ ᱫᱤᱱ ᱨᱮ ᱟᱵᱚ ᱡᱚ ᱥᱟᱱᱛᱟᱞ ᱞᱮᱠᱷᱟᱜ ᱠᱟᱱ ᱭᱟ ᱟᱹᱫᱤᱵᱟᱹᱥᱤᱢ ᱞᱮᱠᱷᱟᱜ ᱠᱟᱱ, ᱵᱟᱢ ᱦᱩᱭ ᱫᱟᱲᱮᱭᱟᱜᱼᱟ᱾ ᱱᱚᱣᱟ ᱤᱥᱞᱤᱭᱮ ᱨᱚᱲ ᱦᱩᱭᱩᱜ ᱠᱟᱱᱟ, ᱟᱞᱚᱯᱮ ᱟᱥᱠᱮᱛᱚᱜᱼᱟ, ᱟᱞᱚᱯᱮ ᱦᱤᱨᱠᱷᱟᱹ ᱯᱮ ᱟᱸᱡᱚᱢᱟ, ᱞᱮᱠᱤᱱ ᱥᱚᱢᱟᱡᱽ ᱞᱟᱹᱜᱤᱫ ᱤᱧ ᱨᱚᱲ ᱮᱫᱟ᱾ ᱱᱤᱭᱟᱹ ᱫᱚ ᱵᱟᱥ, ᱱᱤᱭᱟᱹ ᱜᱮ ᱟᱠᱷᱨᱤ ᱠᱟᱛᱷᱟᱧ ᱨᱚᱲ ᱮᱫᱟ, ᱵᱚᱞᱮ ᱟᱞᱚᱯᱮ ᱟᱥᱠᱮᱛᱚᱜᱼᱟ᱾ ᱡᱟᱦᱟᱱᱟᱜ ᱟᱜᱟᱨ ᱯᱮ ᱰᱤᱵᱮᱴ ᱯᱮ ᱢᱮᱱᱮᱫ ᱠᱷᱟᱡ ᱫᱚ ᱠᱳᱭ ᱵᱟᱛ ᱵᱟᱝ, ᱦᱤᱡᱩᱜ ᱛᱟᱵᱚᱱ ᱯᱮ, ᱰᱤᱵᱮᱴᱚᱜ ᱟᱵᱚᱱ᱾ ᱪᱮᱫᱟᱜ ᱵᱟᱝ ᱚᱱᱟᱛᱮ ᱢᱤᱫᱴᱮᱱ ᱥᱤᱠᱷᱱᱟᱹᱛ ᱧᱟᱢᱚᱜ ᱠᱟᱱᱟ, ᱟᱨ ᱥᱤᱠᱷᱱᱟᱹᱛ ᱧᱟᱢ ᱞᱮᱱᱠᱷᱟᱡ ᱵᱚᱞᱮ ᱟᱵᱚᱣᱟᱜ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱟᱜᱮ ᱵᱚᱱ ᱵᱟᱲᱦᱟᱣ ᱫᱟᱲᱮᱭᱟᱜᱼᱟ᱾ ᱱᱤᱭᱟᱹ ᱜᱮ ᱤᱧ ᱫᱚ ᱟᱠᱷᱨᱤᱧ ᱢᱮᱱ ᱫᱟᱲᱮᱭᱟᱜᱼᱟ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ ᱵᱟᱵᱞᱩ ᱴᱩᱰᱩ ᱜᱚᱝᱠᱮ᱾ ᱟᱡᱟᱜ ᱠᱟᱛᱷᱟ ᱵᱚᱱ ᱟᱸᱡᱚᱢ ᱠᱮᱫᱟ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱵᱚᱱ ᱠᱟᱛᱷᱟᱜ ᱟᱵᱚᱱ ᱱᱚᱣᱟ ᱠᱚ ᱤᱫᱤ ᱠᱟᱛᱮ, ᱮᱴᱟᱜ ᱠᱚ ᱥᱟᱛᱟᱢ ᱤᱫᱤ ᱠᱟᱛᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾ ᱵᱟᱵᱞᱩ ᱴᱩᱰᱩ ᱜᱚᱝᱠᱮ, ᱟᱢ ᱦᱚᱸ ᱟᱭᱢᱟ ᱥᱟᱨᱦᱟᱣ, ᱚᱱᱟ ᱥᱟᱶᱛᱮ ᱡᱚᱦᱟᱨ᱾ ᱦᱮᱸ, ᱥᱟᱱᱟᱢ ᱠᱚ ᱡᱚᱦᱟᱨ, ᱡᱚᱦᱟᱨ᱾